ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱫᱚ ᱮᱛᱚᱦᱚᱵ ᱦᱩᱭᱩᱜ ᱠᱟᱱᱟ ᱫᱩᱞᱟᱞᱤ ᱵᱟᱞᱟ ᱥᱚᱨᱮᱱ ᱟᱨ ᱥᱟᱶᱛᱮᱱ ᱠᱚᱣᱟᱜ ᱫᱚᱝ ᱥᱮᱨᱮᱧ ᱟᱛᱮᱫ᱾ ᱥᱮᱨᱮᱧ ᱨᱮᱫᱚ ᱢᱮᱱᱟᱜ ᱠᱤᱱᱟ ᱫᱩᱞᱟᱞᱤ ᱵᱟᱞᱟ ᱥᱚᱨᱮᱱ ᱟᱨ ᱞᱩᱥᱠᱤ ᱥᱚᱨᱮᱱ᱾ ᱟᱯᱮ ᱪᱷᱟᱴᱠᱟ ᱨᱮ ᱡᱚᱡᱚ ᱵᱩᱴᱟᱹ ᱨᱮ ᱞᱚᱠᱟ ᱞᱚᱠᱟ ᱯᱮᱲᱟ ᱜᱩᱰᱤ ᱞᱟᱝ ᱠᱷᱮᱞ ᱜᱚᱡ, ᱞᱚᱠᱟ ᱞᱚᱠᱟ ᱯᱮᱲᱟ ᱜᱩᱰᱤ ᱞᱟᱝ ᱠᱷᱮᱞ᱾ ᱫᱩᱞᱟᱞᱤ ᱵᱟᱞᱟ ᱥᱚᱨᱮᱱ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱫᱩᱞᱟᱞᱤ ᱵᱟᱞᱟ ᱥᱚᱨᱮᱱ ᱟᱨ ᱞᱩᱥᱠᱤ ᱥᱚᱨᱮᱱ᱾ ᱟᱨ ᱢᱤᱫ ᱜᱷᱟᱹᱲᱤᱠ ᱛᱟᱭᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱫᱟᱹᱧ ᱥᱩᱠᱞᱟᱞ ᱦᱟᱸᱥᱫᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱛᱮᱦᱮᱧ ᱯᱚᱨᱤᱠᱥᱟ ᱯᱮ ᱪᱚᱨᱪᱟ ᱟᱠᱷᱲᱟ ᱨᱮᱭᱟᱜ 9 ᱟᱱᱟᱜ ᱦᱟᱹᱴᱤᱧ ᱨᱮ ᱯᱟᱹᱴᱷᱩᱣᱟᱹ ᱠᱚᱲᱟ ᱠᱩᱲᱤ ᱠᱚ ᱥᱟᱞᱟᱜ ᱜᱟᱞᱢᱟᱨᱟᱣ ᱨᱮ ᱥᱮᱞᱮᱫ ᱞᱮᱱᱟ᱾ ᱩᱱᱤ ᱫᱚ ᱵᱤᱱᱤᱰ ᱵᱟᱵᱚᱫ ᱛᱮᱭᱟᱜ ᱵᱚᱛᱚᱨ ᱫᱷᱟᱫᱚᱥ ᱠᱚ ᱥᱟᱦᱟ ᱜᱤᱰᱤ ᱱᱤᱭᱟᱹ ᱯᱟᱹᱴᱷᱩᱣᱟᱹ ᱠᱚ ᱫᱤᱥᱟᱹᱭ ᱞᱮᱠᱪᱟᱨ ᱠᱮᱫᱼᱟ᱾ ᱯᱟᱹᱴᱷᱩᱣᱟᱹ ᱠᱚ ᱟᱠᱚ ᱚᱠᱟ ᱞᱮᱠᱟ ᱠᱚ ᱥᱟᱯᱲᱟᱣ ᱟᱠᱟᱱᱟ ᱟᱨ ᱟᱯᱲᱮ ᱪᱮᱛᱟᱱ ᱨᱮ ᱯᱟᱹᱛᱭᱟᱹᱣ ᱫᱚᱦᱚ ᱪᱮᱛᱟᱱ ᱦᱚᱸ ᱩᱱᱤ ᱫᱚ ᱡᱳᱨ ᱮ ᱮᱢ ᱟᱠᱟᱫ ᱠᱚᱣᱟ᱾ ᱪᱮᱫᱟᱜ ᱥᱮ ᱵᱟᱨᱭᱟ ᱦᱚᱲ ᱫᱚ ᱢᱤᱫ ᱞᱮᱠᱟᱱᱟᱜ ᱫᱚ ᱵᱟᱝᱠᱤᱱ ᱩᱭᱦᱟᱹᱨ ᱵᱷᱟᱵᱽᱱᱟᱭᱟ, ᱵᱟᱱᱟ ᱦᱚᱲᱟᱜ ᱫᱚ ᱵᱟᱨ ᱞᱮᱠᱟᱱᱟᱜ ᱩᱭᱦᱟᱹᱨ ᱵᱷᱟᱵᱽᱱᱟ ᱦᱚᱸ ᱦᱩᱭ ᱫᱟᱲᱮᱭᱟᱜ ᱛᱟᱹᱠᱤᱱᱟ᱾ ᱯᱟᱹᱴᱷᱩᱣᱟᱹ ᱠᱚ ᱵᱤᱱᱤᱰ ᱮᱢ ᱚᱠᱛᱮ ᱮᱠᱟᱞ ᱟᱞᱚ ᱠᱚ ᱵᱚᱛᱚᱨᱚᱜ ᱢᱟ, ᱥᱟᱶᱛᱮ ᱯᱟᱹᱴᱷᱩᱣᱟᱹ ᱠᱚᱣᱟᱜ ᱥᱮᱪᱮᱫᱚᱜ ᱦᱚᱨᱟ ᱠᱚ ᱤᱫᱤ ᱠᱟᱛᱮ ᱥᱟᱱᱟᱢ ᱢᱟᱪᱮᱛ ᱢᱟᱪᱮᱛᱟᱹᱱᱤ ᱠᱚᱦᱚᱸ ᱡᱚᱛᱷᱟᱛ ᱯᱚᱨᱟᱢᱮᱥ ᱠᱚ ᱮᱢᱟ ᱠᱚᱢᱟ ᱢᱮᱱᱛᱮ ᱦᱚᱸ ᱢᱟᱱᱚᱛᱟᱱ ᱢᱳᱫᱤ ᱫᱚᱭ ᱞᱟᱹᱭ ᱟᱠᱟᱫᱼᱟ᱾ ᱢᱟᱪᱮᱛ ᱢᱟᱪᱮᱛᱟᱹᱱᱤ ᱯᱟᱹᱴᱷᱩᱣᱟᱹ ᱠᱚ ᱮᱠᱟᱞ ᱟᱞᱚ ᱠᱚ ᱵᱚᱛᱚᱨ ᱦᱚᱪᱚ ᱠᱚ ᱨᱮᱭᱟᱜ ᱠᱟᱛᱷᱟ ᱦᱚᱸ ᱩᱱᱤ ᱫᱚᱭ ᱞᱟᱹᱭ ᱛᱚᱨᱟ ᱟᱠᱟᱫᱼᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱯᱚᱨᱤᱠᱥᱟ ᱯᱮ ᱪᱚᱨᱪᱟ ᱟᱠᱷᱲᱟ ᱨᱮ ᱢᱟᱪᱮᱛ ᱢᱟᱪᱮᱛᱟᱹᱱᱤ, ᱟᱭᱳᱼᱵᱟᱵᱟ ᱟᱨ ᱜᱟᱹᱠᱷᱩᱲᱟᱱ ᱠᱚᱣᱟᱜ ᱠᱟᱛᱷᱟ ᱯᱟᱹᱴᱷᱩᱣᱟᱹ ᱠᱚᱲᱟ ᱠᱩᱲᱤ ᱠᱚᱠᱚ ᱟᱸᱡᱚᱢ ᱢᱟ ᱢᱮᱱᱛᱮ ᱦᱚᱸ ᱯᱚᱨᱟᱢᱮᱥ ᱮ ᱮᱢ ᱟᱠᱟᱫ ᱠᱚᱣᱟ᱾ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ ᱫᱚ ᱫᱷᱟᱹᱨᱛᱤ ᱡᱟᱠᱟᱛ ᱨᱮᱭᱟᱜ ᱢᱤᱫᱴᱟᱝ ᱥᱩᱢᱩᱝ ᱢᱮᱞᱟᱱᱤᱥᱴᱤᱠ ᱛᱟᱹᱨᱩᱵ ᱢᱮᱱᱟᱭ ᱩᱲᱤᱥᱥᱟ ᱯᱚᱱᱚᱛ ᱥᱤᱢᱞᱤᱯᱟᱞ ᱴᱟᱭᱜᱟᱨ ᱨᱤᱡᱟᱨᱵᱷ ᱨᱮ ᱧᱤᱫᱟᱹᱭ ᱛᱟᱦᱮᱸ ᱠᱟᱱᱟ᱾ ᱦᱚᱞᱟᱱᱚᱜ ᱧᱤᱫᱟᱹ ᱢᱟᱱᱚᱛᱤᱭᱟᱹ ᱢᱩᱨᱢᱩ ᱫᱚ ᱟᱡᱟᱜ ᱱᱤᱡᱮᱨᱟᱜ ᱡᱤᱞᱟᱹ ᱢᱚᱭᱩᱨᱵᱷᱚᱸᱡᱽ ᱨᱮᱭᱟᱜ ᱜᱩᱰᱜᱩᱰᱤᱭᱟ ᱯᱷᱚᱨᱮᱥᱴ ᱜᱮᱥᱴ ᱦᱟᱣᱩᱥ ᱨᱮ ᱧᱤᱫᱟᱹᱭ ᱠᱷᱟᱸᱰᱟᱣ ᱠᱮᱫᱼᱟ᱾ ᱢᱟᱱᱚᱛᱤᱭᱟᱹ ᱫᱤᱥᱚᱢ ᱜᱚᱢᱠᱮᱭᱟᱜ ᱚᱱᱟ ᱥᱟᱸᱜᱷᱟᱨ ᱫᱚ ᱫᱮᱥ ᱫᱤᱥᱚᱢ ᱡᱤᱵᱽᱼᱡᱤᱭᱟᱹᱞᱤ ᱢᱮᱯ ᱨᱮ ᱥᱤᱢᱞᱤᱯᱟᱞᱟᱜ ᱠᱟᱛᱷᱟᱭ ᱥᱟᱵ ᱨᱟᱠᱟᱵᱟ ᱟᱨ ᱚᱱᱟ ᱥᱟᱶᱛᱮ ᱯᱨᱚᱠᱤᱛ ᱥᱟᱸᱜᱟᱲᱚᱢ ᱫᱚ ᱟᱨᱦᱚᱸ ᱩᱛᱱᱟᱹᱣᱚᱜᱼᱟ ᱢᱮᱱᱛᱮ ᱟᱸᱥᱚᱜ ᱠᱟᱱᱟ᱾ ᱩᱱᱤ ᱫᱚ ᱛᱮᱦᱮᱧ ᱥᱮᱛᱟᱜ ᱜᱩᱰᱜᱩᱰᱤᱭᱟ ᱟᱨ ᱵᱮᱨᱮᱦᱤᱯᱟᱱᱤ ᱟᱹᱛᱩ ᱦᱚᱲ ᱠᱚ ᱥᱟᱶ ᱥᱟᱶᱛᱮ ᱟᱹᱫᱤᱵᱟᱹᱥᱤ ᱛᱤᱨᱞᱟᱹ ᱟᱨ ᱡᱩᱣᱟᱹᱱ ᱜᱩᱴ ᱠᱚ ᱥᱟᱞᱟᱜ ᱮ ᱧᱟᱯᱟᱢ ᱟᱠᱟᱱᱟ᱾ ᱥᱤᱸᱜᱟᱹᱲ ᱚᱠᱛᱮ ᱩᱱᱤ ᱫᱚ ᱵᱷᱩᱵᱚᱱᱮᱥᱣᱚᱨ ᱨᱮ ᱥᱟᱯᱲᱟᱣ ᱟᱠᱟᱱ ᱵᱞᱮᱠ ᱥᱣᱟᱱ ᱥᱟᱢᱤᱴ ᱤᱱᱰᱤᱭᱟ ᱨᱮ ᱥᱮᱞᱮᱫᱚᱜᱼᱟ᱾ ᱟᱨᱴᱤᱯᱷᱤᱥᱤᱭᱟᱞ ᱤᱱᱴᱮᱞᱤᱡᱮᱱᱥ ᱢᱮᱱᱮ ᱠᱨᱤᱛᱨᱤᱢ ᱵᱩᱫᱽᱫᱷᱤᱢᱚᱛᱛᱟ, ᱯᱷᱤᱱᱴᱮᱠ ᱟᱨ ᱤᱱᱥᱩᱨᱴᱮᱠ ᱨᱮᱭᱟᱜ ᱥᱟᱜᱮᱱ ᱨᱟᱠᱟᱵ ᱠᱟᱱ ᱠᱮᱱᱫᱨᱚ ᱞᱮᱠᱟᱛᱮ ᱩᱲᱤᱥᱥᱟ ᱯᱚᱱᱚᱛ ᱥᱟᱢᱟᱝ ᱮ ᱞᱟᱹᱜᱤᱫ ᱛᱮᱜᱮ ᱚᱱᱟ ᱥᱟᱢᱤᱴ ᱢᱮᱱᱮᱠ ᱢᱤᱫᱩᱱ ᱫᱚ ᱥᱟᱯᱲᱟᱣ ᱟᱠᱟᱱᱟ᱾ ᱡᱩᱫᱟᱹ ᱡᱩᱫᱟᱹ ᱤᱥᱩ ᱤᱫᱤ ᱠᱟᱛᱮ ᱵᱤᱨᱳᱫᱷᱤ ᱠᱚᱣᱟᱜ ᱜᱳᱞᱢᱟᱞ ᱠᱷᱟᱹᱛᱤᱨ ᱞᱳᱠᱥᱚᱵᱷᱟ ᱨᱮᱭᱟᱜ ᱫᱩᱯᱲᱩᱵ ᱫᱚ ᱛᱮᱦᱮᱧ ᱞᱮᱠᱟ ᱛᱷᱩᱠᱟᱹᱢ ᱫᱚᱦᱚᱭᱮᱱᱟ᱾ ᱛᱤᱠᱤᱱ 12 ᱴᱟᱲᱟᱝ ᱚᱠᱛᱮ ᱫᱚᱦᱲᱟ ᱫᱩᱯᱲᱩᱵ ᱮᱦᱚᱵ ᱮᱱ ᱠᱷᱟᱱ ᱠᱚᱝᱜᱨᱮᱥ, ᱰᱤᱮᱢᱠᱮ ᱟᱨ ᱛᱨᱤᱱᱚᱢᱩᱞ ᱠᱚᱝᱜᱨᱮᱥ ᱜᱷᱟᱞᱚᱵ ᱵᱤᱨᱳᱫᱷᱤ ᱫᱚᱞ ᱨᱤᱱ ᱮᱢᱯᱤ ᱠᱚᱫᱚ ᱟᱨᱦᱚᱸ ᱚᱭᱮᱞ ᱨᱮᱠᱚ ᱟᱬᱜᱚ ᱦᱮᱡ ᱮᱱᱟ ᱟᱨ ᱥᱚᱨᱠᱟᱨ ᱵᱤᱨᱩᱫᱽ ᱨᱮᱠᱚ ᱥᱞᱳᱜᱟᱱ ᱠᱮᱫᱼᱟ᱾ ᱟᱹᱰᱤ ᱫᱷᱟᱣ ᱱᱮᱦᱚᱨ ᱛᱩᱞᱩᱡ ᱦᱚᱸ ᱵᱤᱨᱳᱫᱷᱤ ᱠᱚᱣᱟᱜ ᱜᱳᱞᱢᱟᱞ ᱵᱟᱝ ᱛᱷᱤᱨ ᱞᱮᱱ ᱠᱷᱟᱹᱛᱤᱨ ᱛᱮ ᱟᱫᱚ ᱛᱮᱦᱮᱧ ᱞᱮᱠᱟ ᱵᱟᱡᱮᱴ ᱫᱩᱯᱲᱩᱵ ᱫᱚ ᱛᱷᱩᱠᱟᱹᱢ ᱫᱚᱦᱚᱭᱮᱱᱟ᱾ ᱛᱚᱵᱮ ᱨᱟᱡᱽᱡᱚᱥᱚᱵᱷᱟ ᱨᱮᱭᱟᱜ ᱛᱮᱦᱮᱧᱟᱜ ᱫᱩᱯᱲᱩᱵ ᱫᱚ ᱱᱟᱯᱟᱭ ᱛᱮᱜᱮ ᱦᱩᱭ ᱟᱠᱟᱱᱟ᱾ ᱠᱩᱠᱞᱤ ᱛᱮᱞᱟ ᱦᱟᱹᱴᱤᱧ ᱨᱮ ᱢᱟᱱᱚᱛᱟᱱ ᱚᱥᱥᱤᱱᱤ ᱵᱳᱭᱥᱱᱚ ᱟᱨ ᱢᱟᱱᱚᱛᱟᱱ ᱥᱤᱵᱨᱟᱡᱽ ᱥᱤᱝ ᱪᱳᱣᱦᱟᱱ ᱜᱷᱟᱞᱚ ᱟᱭᱢᱟ ᱢᱚᱱᱛᱨᱤ ᱠᱚᱜᱮ ᱜᱟᱞᱢᱟᱨᱟᱣ ᱨᱮᱠᱚ ᱥᱮᱞᱮᱫ ᱞᱮᱱᱟ᱾ ᱢᱟᱡᱟᱱ ᱛᱟᱭᱚᱢ ᱛᱤᱠᱤᱱ 2 ᱴᱟᱲᱟᱝ ᱚᱠᱛᱮ ᱟᱨᱦᱚᱸ ᱨᱟᱡᱽᱡᱚᱥᱚᱵᱷᱟ ᱨᱮᱭᱟᱜ ᱫᱩᱯᱲᱩᱵ ᱮᱦᱚᱵ ᱮᱱ ᱠᱷᱟᱱ ᱡᱩᱫᱟᱹ ᱡᱩᱫᱟᱹ ᱨᱟᱡᱽᱟᱹᱨᱤ ᱫᱚᱞ ᱨᱤᱱ ᱮᱢᱯᱤ ᱠᱚᱫᱚ ᱵᱮᱥᱚᱨᱠᱟᱨᱤ ᱵᱤᱞ ᱵᱟᱵᱚᱫ ᱛᱮ ᱜᱟᱞᱢᱟᱨᱟᱣ ᱞᱟᱹᱜᱤᱫ ᱠᱚ ᱟᱨᱫᱟᱥ ᱠᱮᱫᱼᱟ᱾ ᱤᱱᱟᱹ ᱛᱟᱭᱚᱢ ᱨᱟᱡᱽᱡᱚᱥᱚᱵᱷᱟ ᱨᱤᱱᱤᱡ ᱰᱮᱯᱩᱴᱤ ᱪᱮᱭᱟᱨᱢᱮᱱ ᱢᱟᱱᱚᱛᱟᱱ ᱦᱚᱨᱤᱵᱚᱝᱥᱚ ᱫᱚ ᱛᱮᱦᱮᱧ ᱞᱮᱠᱟ ᱫᱩᱯᱲᱩᱵ ᱮ ᱢᱩᱞᱛᱩᱵᱤ ᱠᱮᱫᱼᱟ᱾ ᱫᱟᱨᱟᱭ ᱠᱟᱱ ᱚᱛᱮ ᱢᱟᱦᱟ ᱢᱮᱱᱮᱠ ᱥᱳᱢᱵᱟᱨ ᱦᱤᱞᱚᱜ ᱵᱟᱹᱥᱭᱟᱹᱢ 11 ᱴᱟᱲᱟᱝ ᱠᱷᱚᱱ ᱟᱨᱦᱚᱸ ᱞᱳᱠᱥᱚᱵᱷᱟ ᱟᱨ ᱨᱟᱡᱽᱡᱚᱥᱚᱵᱷᱟ ᱨᱮᱭᱟᱜ ᱫᱩᱯᱲᱩᱵ ᱮᱦᱚᱵᱚᱜᱼᱟ ᱢᱮᱱᱛᱮ ᱵᱟᱰᱟᱭ ᱟᱠᱟᱱᱟ᱾ ᱱᱚᱛᱮ ᱯᱚᱪᱷᱤᱢ ᱵᱟᱝᱞᱟ ᱯᱚᱱᱚᱛ ᱵᱤᱫᱷᱟᱱ ᱥᱚᱵᱷᱟ ᱨᱮ ᱵᱟᱡᱮᱴ ᱨᱟᱯᱟᱪᱟᱜ ᱨᱮᱭᱟᱜ ᱜᱟᱞᱢᱟᱨᱟᱣ ᱛᱮᱦᱮᱧ ᱛᱨᱤᱱᱚᱢᱩᱞ ᱠᱚᱝᱜᱨᱮᱥ ᱟᱨ ᱵᱤᱨᱳᱫᱷᱤ ᱠᱚ ᱢᱩᱫᱽᱨᱮ ᱟᱹᱰᱤ ᱟᱸᱴ ᱨᱟᱡᱽᱟᱹᱨᱤ ᱨᱟᱯᱟᱪᱟᱜ ᱦᱩᱭ ᱮᱱᱟ᱾ ᱵᱤᱨᱳᱫᱷᱤ ᱠᱚᱫᱚ ᱥᱟᱶᱛᱟ ᱟᱹᱨᱤ ᱯᱟᱱᱛᱷᱟ ᱟᱨ ᱵᱷᱟᱛᱟ ᱠᱟᱹᱣᱰᱤ ᱵᱟᱲᱦᱟᱣ ᱱᱤᱭᱟᱹ ᱠᱩᱠᱞᱤ ᱠᱚ ᱨᱟᱠᱟᱵ ᱟᱠᱟᱫᱟ᱾ ᱵᱟᱡᱮᱴ ᱜᱟᱞᱢᱟᱨᱟᱣ ᱨᱮᱭᱟᱜ ᱮᱛᱚᱦᱚᱵ ᱨᱮᱜᱮ ᱵᱤᱡᱮᱯᱤ ᱮᱢᱮᱞᱮ ᱢᱟᱱᱚᱛᱟᱱ ᱥᱚᱝᱠᱚᱨ ᱜᱷᱳᱥ ᱫᱚ ᱞᱚᱠᱠᱷᱤ ᱵᱷᱟᱱᱰᱟᱨ ᱯᱟᱱᱛᱷᱟ ᱱᱤᱭᱟᱹ ᱠᱩᱠᱞᱤ ᱨᱟᱠᱟᱵ ᱠᱮᱫᱼᱟ᱾ ᱵᱤᱡᱮᱯᱤ ᱮᱢᱮᱞᱮ ᱰᱚᱠᱴᱚᱨ ᱚᱥᱳᱠ ᱞᱟᱦᱤᱲᱤ ᱦᱚᱸ ᱛᱨᱤᱱᱚᱢᱩᱞ ᱠᱚᱝᱜᱨᱮᱥ ᱥᱚᱨᱠᱟᱨ ᱫᱚᱭ ᱥᱚᱜ ᱥᱮᱴᱮᱡ ᱠᱮᱫᱮᱭᱟ᱾ ᱛᱨᱤᱱᱚᱢᱩᱞ ᱮᱢᱮᱞᱮ ᱢᱟᱱᱚᱛᱟᱱ ᱩᱫᱚᱭᱚᱱ ᱜᱩᱦᱚᱭ ᱨᱚᱲ ᱫᱟᱨᱟᱢ ᱠᱮᱫ ᱠᱷᱟᱱ ᱜᱮ ᱵᱟᱱᱟᱨ ᱜᱩᱴ ᱢᱩᱫᱽᱨᱮ ᱟᱹᱰᱤ ᱡᱳᱨ ᱜᱳᱞᱢᱟᱞ ᱦᱩᱭ ᱮᱱᱟ᱾ ᱥᱤᱨᱡᱟᱹᱣᱮᱱ ᱚᱵᱚᱥᱛᱟ ᱥᱟᱢᱵᱲᱟᱣ ᱞᱟᱹᱜᱤᱫ ᱛᱮ ᱥᱯᱤᱠᱟᱨ ᱢᱟᱱᱚᱛᱟᱱ ᱵᱤᱢᱟᱱ ᱵᱚᱱᱫᱳᱯᱟᱫᱷᱭᱟᱭ ᱟᱨ ᱢᱚᱱᱛᱨᱤ ᱢᱟᱱᱚᱛᱟᱱ ᱚᱨᱩᱯ ᱵᱤᱥᱣᱟᱥ ᱛᱟᱹᱠᱤᱱ ᱫᱚ ᱵᱟᱨ ᱯᱟᱦᱴᱟ ᱜᱮ ᱛᱷᱤᱨ ᱛᱷᱟᱨᱚᱜ ᱠᱤᱱ ᱱᱮᱦᱚᱨ ᱮᱱᱟ᱾ ᱯᱚᱪᱷᱤᱢ ᱵᱟᱝᱞᱟ ᱯᱚᱱᱚᱛ ᱨᱮᱭᱟᱜ ᱡᱷᱚᱛᱚᱢ ᱯᱳᱞᱤᱝ ᱵᱩᱛᱷ ᱠᱚᱨᱮ ᱫᱩᱜ ᱫᱟᱨᱟᱢ ᱟᱨ ᱞᱟᱹᱠᱛᱤᱭᱟᱱᱟᱜ ᱥᱩᱵᱤᱫᱷᱟ ᱠᱚ ᱮᱢ ᱞᱟᱹᱜᱤᱫ ᱢᱮᱠᱤᱱᱴᱚᱥ ᱵᱟᱨᱱ ᱵᱚᱫᱚᱞ ᱛᱮ ᱮᱱᱵᱤᱥᱤᱥᱤ ᱜᱚᱜ ᱵᱷᱟᱹᱨᱭᱟᱹ ᱠᱚ ᱮᱢ ᱟᱠᱟᱣᱫᱮᱭᱟ ᱢᱮᱱᱛᱮ ᱵᱟᱪᱷᱚᱱ ᱠᱚᱢᱤᱥᱚᱱ ᱫᱚ ᱛᱮᱦᱮᱧ ᱠᱳᱞᱠᱟᱛᱟ ᱦᱟᱭᱠᱳᱨᱴ ᱠᱚ ᱵᱟᱲᱟᱭ ᱦᱚᱪᱚ ᱠᱮᱫᱮᱭᱟ᱾ ᱵᱤᱡᱮᱯᱤ ᱯᱚᱱᱚᱛ ᱯᱟᱨᱥᱮᱛ ᱢᱟᱱᱚᱛᱟᱱ ᱥᱚᱢᱤᱠ ᱵᱷᱚᱴᱴᱟᱪᱟᱨᱡᱚ ᱦᱚᱛᱮᱛᱮ ᱦᱩᱭ ᱞᱮᱱ ᱡᱚᱱᱚᱥᱟᱨᱛᱷᱚ ᱢᱟᱢᱞᱟ ᱨᱮ ᱵᱟᱪᱷᱚᱱ ᱠᱚᱢᱤᱥᱚᱱ ᱫᱚ ᱛᱮᱦᱮᱧ ᱚᱱᱟ ᱨᱤᱯᱳᱨᱴ ᱠᱚ ᱡᱚᱢᱟ ᱠᱮᱫᱼᱟ᱾ ᱠᱳᱞᱠᱟᱛᱟ ᱦᱟᱭᱠᱳᱨᱴ ᱨᱤᱱᱤᱡ ᱢᱟᱨᱟᱝ ᱵᱤᱪᱟᱹᱨᱤᱭᱟᱹ ᱢᱟᱱᱚᱛᱟᱱ ᱥᱩᱡᱚᱭ ᱯᱟᱞ ᱟᱨ ᱵᱤᱪᱟᱹᱨᱤᱭᱟᱹ ᱢᱟᱱᱚᱛᱟᱱ ᱯᱟᱨᱛᱷᱚ ᱥᱟᱨᱚᱛᱷᱤ ᱥᱮᱱ ᱛᱟᱹᱠᱤᱱᱟᱜ ᱰᱤᱵᱤᱥᱚᱱ ᱵᱮᱧᱪ ᱫᱚ ᱢᱟᱱᱚᱛᱟᱱ ᱥᱚᱢᱤᱠ ᱵᱷᱚᱴᱴᱟᱪᱟᱨᱡᱚᱭ ᱩᱠᱤᱞ ᱚᱱᱟ ᱨᱤᱯᱳᱨᱴ ᱨᱮᱭᱟᱜ ᱢᱤᱫᱴᱟᱝ ᱠᱚᱯᱤ ᱮᱢ ᱨᱮᱭᱟᱜ ᱦᱚᱸᱭ ᱦᱩᱠᱩᱢ ᱟᱠᱟᱫᱼᱟ᱾ ᱫᱟᱨᱟᱭ ᱠᱟᱱ 18 ᱯᱷᱮᱵᱽᱨᱩᱣᱟᱨᱤ ᱩᱠᱤᱞ ᱠᱚᱫᱚ ᱟᱠᱚᱣᱟᱜ ᱠᱟᱛᱷᱟ ᱠᱚ ᱠᱳᱨᱴ ᱨᱮᱠᱚ ᱞᱟᱹᱭ ᱫᱟᱲᱮᱭᱟᱜᱼᱟ᱾ ᱞᱟᱹᱭ ᱛᱚᱨᱟ ᱜᱟᱱᱚᱜᱼᱟ ᱡᱮ ᱵᱷᱳᱴ ᱟᱛᱟᱝ ᱴᱷᱟᱶ ᱠᱚ ᱨᱮᱭᱟᱜ ᱫᱩᱜ ᱫᱟᱨᱟᱢ ᱟᱨ ᱵᱷᱳᱴᱟᱨ ᱠᱚᱣᱟᱜ ᱡᱷᱚᱛᱚᱢ ᱞᱮᱠᱟᱱᱟᱜ ᱥᱩᱵᱤᱫᱷᱟ ᱠᱚ ᱮᱢ ᱵᱟᱵᱚᱫ ᱛᱮ ᱢᱮᱠᱤᱱᱴᱚᱥ ᱵᱟᱨᱱ ᱡᱟᱦᱟᱸ ᱟᱸᱜᱤᱵᱷᱟᱨ ᱠᱚ ᱜᱚᱜ ᱞᱮᱫ ᱛᱟᱦᱮᱸᱫᱼᱟ, ᱚᱱᱟ ᱠᱷᱚᱱ ᱩᱱᱠᱩ ᱫᱚ ᱟᱫᱚ ᱟᱠᱚ ᱛᱮᱜᱮ ᱠᱚ ᱥᱟᱦᱟᱭᱮᱱᱟ᱾ 19 ᱥᱮᱨᱢᱟ ᱠᱷᱚᱱ ᱞᱟᱛᱟᱨ ᱩᱢᱮᱨᱟᱱ ᱠᱚᱲᱟ ᱠᱚᱣᱟᱜ ᱢᱤᱫ ᱢᱟᱦᱟᱨᱤ ᱫᱮᱥ ᱫᱤᱥᱚᱢ ᱠᱨᱤᱠᱮᱴ ᱡᱮᱜᱮᱛ ᱠᱟᱯ ᱨᱮᱭᱟᱜ ᱯᱷᱟᱭᱱᱟᱞ ᱨᱮ ᱛᱮᱦᱮᱧ ᱫᱚ ᱵᱷᱟᱨᱚᱛ ᱟᱨ ᱤᱝᱞᱮᱱᱰ ᱠᱤᱱ ᱥᱟᱢᱟᱝ ᱫᱟᱯᱨᱟᱢ ᱟᱠᱟᱱᱟ᱾ ᱵᱷᱟᱨᱚᱛ ᱫᱚ 50 ᱳᱵᱷᱟᱨ ᱨᱮ 9 ᱣᱤᱠᱮᱴ ᱯᱩᱪᱩᱡ 411 ᱠᱚ ᱨᱟᱱ ᱟᱠᱟᱫᱼᱟ᱾ ᱵᱷᱟᱨᱚᱛ ᱯᱟᱦᱴᱟ ᱨᱮ ᱵᱳᱭᱵᱷᱚᱵ ᱥᱩᱨᱡᱚᱵᱚᱝᱥᱤᱭᱟᱜ 175 ᱨᱟᱱ ᱫᱚ ᱧᱩᱢ ᱞᱮᱠᱟᱱᱟᱜ ᱠᱟᱱᱟ᱾ ᱱᱚᱛᱮ ᱦᱚᱞᱟᱱᱚᱜ ᱦᱩᱭᱮᱱ 20 ᱳᱵᱷᱟᱨ ᱨᱮᱭᱟᱜ ᱛᱤᱨᱞᱟᱹ ᱠᱚᱣᱟᱜ T20 WPL cricket ᱦᱮᱯᱨᱟᱣ ᱨᱮ ᱨᱚᱭᱟᱞ ᱪᱮᱞᱮᱧᱡᱟᱨᱥ ᱵᱮᱝᱜᱟᱞᱩᱨᱩ ᱫᱚᱠᱚ ᱪᱟᱢᱯᱤᱭᱟᱱ ᱮᱱᱟ᱾ ᱫᱤᱞᱞᱤ ᱠᱮᱯᱤᱴᱟᱞᱥ ᱟᱜ 20 ᱳᱵᱷᱟᱨ ᱨᱮ 4 ᱣᱤᱠᱮᱴ ᱯᱩᱪᱩᱡ 203 ᱨᱟᱱ ᱡᱚᱵᱟᱵ ᱨᱮ ᱨᱚᱭᱟᱞ ᱪᱮᱞᱮᱧᱡᱟᱨᱥ ᱵᱮᱝᱜᱟᱞᱩᱨᱩ ᱫᱚ 6 ᱣᱤᱠᱮᱴ ᱛᱮᱠᱚ ᱡᱤᱛᱠᱟᱹᱨ ᱮᱱᱟ᱾ ᱠᱮᱯᱴᱮᱱ ᱥᱢᱨᱤᱛᱤ ᱢᱟᱱᱫᱟᱱᱟ ᱦᱟᱜ 41 ᱵᱚᱞ ᱛᱮ 80 ᱨᱟᱱ ᱫᱚ ᱧᱩᱢ ᱞᱮᱠᱟᱱᱟᱜ ᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚ ᱟᱸᱡᱚᱢ ᱛᱟᱵᱚᱱ ᱯᱮ ᱢᱤᱨᱩ ᱟᱲᱟᱝ ᱟᱠᱷᱲᱟ᱾ ᱥᱟᱯᱲᱟᱣ ᱨᱮᱫᱚ ᱠᱤᱭᱟᱹ ᱡᱷᱟᱨᱱᱟ ᱨᱩᱥᱤᱠᱟ ᱜᱟᱶᱛᱟ, ᱡᱚᱜᱽᱫᱤᱥᱯᱩᱨ, ᱰᱮᱵᱨᱟ, ᱯᱚᱪᱷᱤᱢ ᱢᱮᱫᱽᱱᱤᱯᱩᱨ᱾ ᱛᱮᱦᱮᱧᱟᱜ ᱢᱤᱨᱩ ᱟᱲᱟᱝ ᱟᱠᱷᱲᱟ ᱨᱮ ᱥᱮᱴᱮᱨ ᱢᱮᱱᱟᱜ ᱠᱚᱣᱟ ᱡᱚᱜᱽᱫᱤᱥᱯᱩᱨ ᱠᱤᱭᱟᱹ ᱡᱷᱟᱨᱱᱟ ᱨᱩᱥᱤᱠᱟ ᱜᱟᱶᱛᱟ ᱨᱮᱱ ᱵᱟᱹᱵᱩ ᱢᱟᱹᱭ ᱛᱟᱠᱚ᱾ ᱱᱚᱣᱟ ᱠᱤᱭᱟᱹ ᱡᱷᱟᱨᱱᱟ ᱨᱩᱥᱤᱠᱟ ᱜᱟᱶᱛᱟ ᱨᱮᱱᱟᱜ ᱴᱷᱤᱠᱟᱹᱱᱟ ᱫᱚ ᱠᱟᱱᱟ ᱟᱛᱳ ᱡᱚᱜᱽᱫᱤᱥᱯᱩᱨ, ᱰᱟᱠ ᱚᱲᱟᱜ ᱪᱷᱳᱴᱳ ᱵᱷᱚᱜᱚᱵᱟᱱᱯᱩᱨ, ᱛᱷᱟᱱᱟ ᱰᱮᱵᱨᱟ, ᱡᱮᱞᱟ ᱫᱚ ᱯᱚᱪᱷᱤᱢ ᱢᱮᱫᱽᱱᱤᱯᱩᱨ᱾ ᱡᱚᱜᱽᱫᱤᱥᱯᱩᱨ ᱠᱤᱭᱟᱹ ᱡᱷᱟᱨᱱᱟ ᱨᱩᱥᱤᱠᱟ ᱜᱟᱶᱛᱟ ᱨᱮᱱ ᱵᱟᱹᱵᱩ ᱢᱟᱹᱭ ᱛᱟᱠᱚ ᱡᱷᱚᱛᱚ ᱜᱮᱯᱮ ᱥᱮᱴᱮᱨ ᱟᱠᱟᱱᱟ? ᱦᱳᱭ᱾ ᱟᱹᱰᱤ ᱱᱟᱯᱟᱭ, ᱟᱭᱢᱟ ᱯᱮ ᱦᱮᱡ ᱟᱠᱟᱱᱟ᱾ ᱟᱪᱪᱷᱟ, ᱮᱛᱚᱦᱚᱵ ᱞᱮᱜᱮ ᱵᱚᱱ ᱛᱮᱦᱮᱧᱟᱜ ᱢᱤᱨᱩ ᱟᱲᱟᱝ ᱟᱠᱷᱲᱟ᱾ ᱮᱛᱚᱦᱚᱵ ᱨᱮᱜᱮ ᱢᱟᱹᱭ, ᱟᱢᱟᱜ ᱧᱩᱛᱩᱢ ᱫᱚ ᱪᱮᱫ? ᱨᱟᱞᱤ ᱢᱟᱱᱰᱤ᱾ ᱨᱟᱞᱤ ᱢᱟᱱᱰᱤ᱾ ᱨᱟᱞᱤ ᱢᱟᱹᱭ, ᱟᱢ ᱫᱚ ᱪᱮᱫ ᱨᱮᱢ ᱯᱟᱲᱦᱟᱜᱼᱟ? 4 ᱨᱮ᱾ 4 ᱨᱮᱢ ᱯᱟᱲᱦᱟᱜᱼᱟ᱾ ᱟᱛᱳ ᱨᱮᱱᱟᱜ ᱥᱠᱩᱞ ᱨᱮᱜᱮᱢ ᱯᱟᱲᱦᱟᱜᱼᱟ? ᱦᱳᱭ᱾ ᱟᱪᱪᱷᱟ, ᱟᱹᱰᱤ ᱱᱟᱯᱟᱭ᱾ ᱨᱟᱞᱤ ᱢᱟᱹᱭ, ᱨᱟᱞᱤ ᱢᱟᱱᱰᱤ, ᱪᱮᱫ ᱮᱢ ᱟᱸᱡᱚᱢ ᱟᱵᱚᱱᱟ ᱟᱢ? ᱥᱮᱨᱮᱧ᱾ ᱥᱮᱨᱮᱧ? ᱪᱮᱫ ᱥᱮᱨᱮᱧ? ᱫᱚᱝ᱾ ᱫᱚᱝ ᱥᱮᱨᱮᱧ᱾ ᱱᱟᱯᱟᱭ, ᱢᱟᱥᱮ ᱥᱮᱨᱮᱧ ᱢᱮ᱾ ᱫᱚᱝ ᱫᱚ ᱚᱠᱟᱨᱮ ᱡᱟᱱᱟᱢ ᱞᱮᱱ, ᱫᱚᱝ ᱫᱚ ᱚᱠᱟᱨᱮ ᱵᱩᱥᱟᱹᱲ ᱞᱮᱱ, ᱫᱚᱝ ᱫᱚ ᱞᱤᱥᱚᱭ ᱞᱟᱥᱟᱭ᱾ ᱫᱚᱝ ᱫᱚ ᱞᱤᱥᱚᱭ ᱞᱟᱥᱟᱭ᱾ ᱫᱚᱝ ᱫᱚ ᱦᱤᱦᱤᱲᱤ ᱨᱮ ᱡᱟᱱᱟᱢ ᱞᱮᱱ, ᱫᱚᱝ ᱫᱚ ᱯᱤᱯᱤᱲᱤ ᱨᱮ ᱵᱩᱥᱟᱹᱲ ᱞᱮᱱ, ᱫᱚᱝ ᱫᱚ ᱞᱤᱥᱚᱭ ᱞᱟᱥᱟᱭ᱾ ᱫᱚᱝ ᱫᱚ ᱞᱤᱥᱚᱭ ᱞᱟᱥᱟᱭ᱾ ᱫᱚᱝ ᱫᱚ ᱚᱠᱟᱨᱮ ᱡᱟᱱᱟᱢ ᱞᱮᱱ, ᱫᱚᱝ ᱫᱚ ᱚᱠᱟᱨᱮ ᱵᱩᱥᱟᱹᱲ ᱞᱮᱱ, ᱫᱚᱝ ᱫᱚ ᱞᱤᱥᱚᱭ ᱞᱟᱥᱟᱭ᱾ ᱫᱚᱝ ᱫᱚ ᱞᱤᱥᱚᱭ ᱞᱟᱥᱟᱭ᱾ ᱫᱚᱝ ᱫᱚ ᱦᱤᱦᱤᱲᱤ ᱨᱮ ᱡᱟᱱᱟᱢ ᱞᱮᱱ, ᱫᱚᱝ ᱫᱚ ᱯᱤᱯᱤᱲᱤ ᱨᱮ ᱵᱩᱥᱟᱹᱲ ᱞᱮᱱ, ᱫᱚᱝ ᱫᱚ ᱞᱤᱥᱚᱭ ᱞᱟᱥᱟᱭ᱾ ᱫᱚᱝ ᱫᱚ ᱞᱤᱥᱚᱭ ᱞᱟᱥᱟᱭ᱾ ᱟᱹᱰᱤ ᱱᱟᱯᱟᱭ ᱨᱟᱞᱤ ᱢᱟᱱᱰᱤ, ᱟᱹᱰᱤ ᱱᱟᱯᱟᱭ ᱢᱤᱫᱴᱟᱝ ᱫᱚᱝ ᱥᱮᱨᱮᱧ ᱟᱸᱡᱚᱢᱟᱜ ᱵᱚᱱᱟ, ᱥᱮᱫᱟᱭ ᱥᱮᱨᱮᱧ ᱠᱟᱱᱟ, ᱢᱟᱨᱮ ᱥᱮᱨᱮᱧ ᱠᱟᱱᱟ, ᱟᱹᱰᱤ ᱱᱟᱯᱟᱭᱮᱢ ᱟᱸᱡᱚᱢᱟᱜ ᱵᱚᱱᱟ ᱨᱟᱞᱤ ᱢᱟᱹᱭ᱾ ᱟᱨ ᱵᱟᱹᱵᱩᱣᱟᱜ ᱵᱟᱭ ᱧᱩᱛᱩᱢ ᱫᱚ ᱪᱮᱫ? ᱵᱩᱫᱽᱫᱷᱚᱫᱮᱵ ᱢᱟᱱᱰᱤ᱾ ᱵᱩᱫᱽᱫᱷᱚᱫᱮᱵ ᱢᱟᱱᱰᱤ᱾ ᱵᱩᱫᱽᱫᱷᱚᱫᱮᱵ, ᱟᱢ ᱫᱚ ᱚᱠᱟ ᱪᱟᱱᱟᱪ ᱨᱮᱢ ᱯᱟᱲᱦᱟᱜᱼᱟ? 3᱾ 3 ᱨᱮᱢ ᱯᱟᱲᱦᱟᱜᱼᱟ᱾ ᱚᱠᱟ ᱥᱠᱩᱞ ᱨᱮ? ᱪᱷᱳᱴᱳ ᱵᱷᱚᱜᱚᱵᱟᱱᱯᱩᱨ ᱨᱮ᱾ ᱪᱷᱳᱴᱳ ᱵᱷᱚᱜᱚᱵᱟᱱᱯᱩᱨ ᱥᱠᱩᱞ ᱨᱮᱜᱮ ᱠᱞᱟᱥ 3 ᱨᱮᱢ ᱯᱟᱲᱦᱟᱜᱼᱟ᱾ ᱵᱩᱫᱽᱫᱷᱚᱫᱮᱵ ᱢᱟᱱᱰᱤ, ᱟᱢ ᱫᱚ ᱪᱮᱫ ᱮᱢ ᱟᱸᱡᱚᱢ ᱟᱵᱚᱱᱟ? ᱢᱤᱫᱴᱟᱝ ᱚᱱᱚᱬᱦᱮ᱾ ᱚᱱᱚᱬᱦᱮ, ᱢᱟᱥᱮ ᱟᱸᱡᱚᱢ ᱟᱵᱚᱱ ᱢᱮ᱾ ᱟᱥᱟᱲ ᱥᱟᱱ ᱡᱟᱹᱯᱩᱫ ᱫᱤᱱ ᱡᱷᱟᱲ ᱡᱷᱟᱲᱮ ᱫᱟᱜᱽ, ᱠᱟᱴ ᱩᱫ ᱢᱟᱫ ᱩᱫ ᱨᱮᱴᱚ ᱫᱚᱠᱚ ᱨᱟᱜᱽ, ᱦᱩᱨ ᱦᱩᱨ ᱦᱩᱰᱩᱨ ᱟᱛᱮ ᱥᱟᱱᱟᱢ ᱠᱚᱲᱮ ᱡᱷᱟᱜᱽ, ᱵᱤᱞᱤᱫ ᱵᱟᱞᱟᱫ ᱵᱤᱡᱽᱞᱤ ᱵᱟᱵᱮᱨ ᱨᱤᱢᱤᱞ ᱰᱟᱦᱟᱨ ᱜᱟᱜᱽ, ᱜᱟᱰᱟ ᱢᱩᱰᱩ ᱥᱤᱢᱟᱹ ᱥᱟᱨᱮ ᱧᱮᱞ ᱧᱮᱞ ᱛᱮ ᱥᱟᱰᱮᱨᱟ, ᱥᱚᱨᱚᱡ ᱯᱚᱴᱚᱡ ᱢᱤᱦᱩ ᱢᱮᱨᱚᱢ ᱰᱮᱨᱟ ᱛᱮᱠᱚ ᱨᱩᱣᱟᱹᱲᱚᱜ, ᱥᱚᱨᱚ ᱥᱚᱨᱚ ᱪᱩᱞᱦᱟᱹ ᱥᱮᱸᱜᱮᱞ ᱫᱟᱠᱟ ᱵᱟᱝ ᱤᱥᱤᱱᱚᱜ, ᱨᱟᱵᱟᱝ ᱛᱮᱠᱚ ᱞᱩᱝᱠᱩᱡᱚᱜ, ᱜᱤᱫᱽᱨᱟᱹ ᱠᱚᱠᱚ ᱡᱩᱨᱩᱜᱚᱜ᱾ ᱟᱹᱰᱤ ᱱᱟᱯᱟᱭ, ᱟᱹᱰᱤ ᱱᱟᱯᱟᱭ ᱵᱩᱫᱽᱫᱷᱚᱫᱮᱵ ᱢᱟᱱᱰᱤ, ᱟᱹᱰᱤ ᱱᱟᱯᱟᱭ ᱢᱤᱫᱴᱟᱝ ᱚᱱᱚᱬᱦᱮ ᱟᱸᱡᱚᱢᱟᱜ ᱵᱚᱱᱟ᱾ ᱢᱟᱹᱭ, ᱟᱢᱟᱜ ᱧᱩᱛᱩᱢ ᱫᱚ ᱪᱮᱫ? ᱥᱩᱱᱤᱛᱟ ᱦᱮᱢᱵᱨᱚᱢ᱾ ᱥᱩᱱᱤᱛᱟ ᱦᱮᱢᱵᱨᱚᱢ᱾ ᱥᱩᱱᱤᱛᱟ, ᱟᱢ ᱫᱚ ᱚᱠᱟ ᱠᱞᱟᱥ ᱨᱮᱢ ᱯᱟᱲᱦᱟᱜᱼᱟ? 6 ᱨᱮ᱾ 6 ᱨᱮᱢ ᱯᱟᱲᱦᱟᱜᱼᱟ᱾ ᱚᱠᱟ ᱥᱠᱩᱞ ᱨᱮ? ᱯᱟᱸᱪᱜᱟᱲ ᱦᱟᱭ ᱥᱠᱩᱞ᱾ ᱥᱩᱱᱤᱛᱟ, ᱟᱢ ᱫᱚ ᱪᱮᱫ ᱥᱟᱯᱲᱟᱣ ᱠᱟᱛᱮᱢ ᱦᱮᱡ ᱟᱠᱟᱱᱟ? ᱥᱮᱨᱮᱧ᱾ ᱥᱮᱨᱮᱧ᱾ ᱪᱮᱫ ᱥᱮᱨᱮᱧ ᱮᱢ ᱟᱸᱡᱚᱢ ᱟᱵᱚᱱᱟ? ᱯᱚᱨᱚᱵᱽ᱾ ᱯᱚᱨᱚᱵᱽ ᱥᱮᱨᱮᱧ᱾ ᱟᱪᱪᱷᱟ, ᱢᱟᱥᱮ ᱥᱮᱨᱮᱧ ᱢᱮ᱾ ᱵᱷᱟᱨᱚᱛ ᱫᱤᱥᱚᱢ ᱛᱟᱞᱟᱨᱮ ᱟᱵᱚ ᱢᱮᱱᱟᱜ ᱵᱚᱱᱟ ᱫᱟᱫᱟ ᱟᱹᱰᱤ ᱥᱟᱸᱜᱮ ᱜᱮ᱾ ᱟᱵᱚ ᱢᱮᱱᱟᱜ ᱵᱚᱱᱟ ᱫᱟᱫᱟ ᱟᱹᱰᱤ ᱥᱟᱸᱜᱮ ᱜᱮ᱾ ᱟᱥᱟᱢ ᱠᱷᱚᱱ ᱮᱛᱚᱦᱚᱵ ᱠᱟᱛᱮ ᱵᱮᱝᱜᱚᱞ ᱵᱤᱦᱟᱨ ᱥᱟᱶᱛᱮ ᱩᱲᱤᱥᱥᱟ ᱡᱷᱟᱲᱠᱷᱚᱸᱰ ᱫᱷᱟᱹᱨᱤᱡ ᱫᱟᱫᱟ ᱢᱤᱫ ᱞᱮᱛᱟᱲ ᱜᱮ᱾ ᱩᱲᱤᱥᱥᱟ ᱡᱷᱟᱲᱠᱷᱚᱸᱰ ᱫᱷᱟᱹᱵᱤᱡ ᱫᱟᱫᱟ ᱢᱤᱫ ᱞᱮᱛᱟᱲ ᱜᱮ᱾ ᱵᱷᱟᱨᱚᱛ ᱫᱤᱥᱚᱢ ᱛᱟᱞᱟᱨᱮ ᱟᱵᱚ ᱢᱮᱱᱟᱜ ᱵᱚᱱᱟ ᱫᱟᱫᱟ ᱟᱹᱰᱤ ᱥᱟᱸᱜᱮ ᱜᱮ᱾ ᱵᱷᱟᱨᱚᱛ ᱫᱤᱥᱚᱢ ᱛᱟᱞᱟᱨᱮ ᱟᱵᱚ ᱢᱮᱱᱟᱜ ᱵᱚᱱᱟ ᱫᱟᱫᱟ ᱟᱹᱰᱤ ᱥᱟᱸᱜᱮ ᱜᱮ᱾ ᱟᱥᱟᱢ ᱠᱷᱚᱱ ᱮᱛᱚᱦᱚᱵ ᱠᱟᱛᱮ ᱵᱮᱝᱜᱚᱞ ᱵᱤᱦᱟᱨ ᱥᱟᱶᱛᱮ ᱩᱲᱤᱥᱥᱟ ᱡᱷᱟᱲᱠᱷᱚᱸᱰ ᱫᱷᱟᱹᱨᱤᱡ ᱫᱟᱫᱟ ᱢᱤᱫ ᱞᱮᱛᱟᱲ ᱜᱮ᱾ ᱩᱲᱤᱥᱥᱟ ᱡᱷᱟᱲᱠᱷᱚᱸᱰ ᱫᱷᱟᱹᱨᱤᱡ ᱫᱟᱫᱟ ᱢᱤᱫ ᱞᱮᱛᱟᱲ ᱜᱮ᱾ ᱢᱟᱹᱭ ᱥᱩᱱᱤᱛᱟ ᱫᱚ ᱟᱹᱰᱤ ᱱᱟᱯᱟᱭ ᱢᱤᱫᱴᱟᱝ ᱥᱮᱨᱮᱧ ᱮ ᱟᱸᱡᱚᱢᱟᱫ ᱵᱚᱱᱟ᱾ ᱵᱟᱹᱵᱩ, ᱟᱢᱟᱜ ᱧᱩᱛᱩᱢ ᱫᱚ ᱪᱮᱫ? ᱤᱧᱟᱹᱜ ᱧᱩᱛᱩᱢ ᱫᱚ ᱠᱤᱨᱚᱱ ᱠᱤᱥᱠᱩ᱾ ᱠᱤᱨᱚᱱ ᱠᱤᱥᱠᱩ᱾ ᱟᱨ ᱠᱤᱨᱚᱱ ᱫᱚ ᱪᱮᱫ ᱨᱮᱢ ᱯᱟᱲᱦᱟᱜᱼᱟ? ᱠᱞᱟᱥ 4᱾ ᱟᱪᱪᱷᱟ ᱠᱤᱨᱚᱱ, ᱟᱢ ᱫᱚ ᱪᱮᱫ ᱥᱟᱯᱲᱟᱣ ᱠᱟᱛᱮᱢ ᱦᱮᱡ ᱟᱠᱟᱱᱟ? ᱚᱱᱚᱬᱦᱮᱢ ᱞᱟᱹᱭᱟ? ᱟᱪᱪᱷᱟ, ᱢᱟᱥᱮ ᱛᱟᱦᱞᱮ ᱞᱟᱹᱭ ᱢᱮ᱾ ᱮ ᱛᱟᱞᱟ ᱢᱟᱹᱭ, ᱛᱟᱞᱟ ᱢᱟᱹᱭ, ᱨᱟᱪᱟ ᱡᱚᱜᱽ ᱢᱮ, ᱜᱟᱹᱭ ᱜᱚᱲᱟ ᱠᱟᱰᱟ ᱜᱚᱲᱟ ᱜᱩᱨᱤᱡ ᱜᱤᱰᱤ ᱢᱮ, ᱦᱟᱱᱛᱮ ᱱᱟᱛᱮ ᱡᱚᱵᱽᱨᱟ ᱡᱚᱜ ᱜᱤᱰᱤ ᱢᱮ, ᱫᱤᱢᱤᱨ ᱫᱤᱢᱤᱨ ᱫᱤᱯᱤᱞ ᱠᱟᱛᱮ ᱵᱟᱹᱫᱽ ᱤᱫᱤ ᱢᱮ, ᱱᱟᱱᱛᱮ ᱚᱲᱟᱜ ᱵᱟᱹᱫᱽ ᱠᱷᱚᱱᱟᱜ ᱫᱟᱹᱛᱟᱹᱱᱤ ᱦᱤᱡᱩᱜ ᱢᱮ, ᱥᱤᱞᱟᱹᱴ ᱯᱚᱛᱚᱵ ᱟᱹᱜᱩ ᱠᱟᱛᱮ ᱚᱞᱚᱜ ᱫᱩᱲᱩᱵ ᱢᱮ᱾ ᱵᱟᱹᱵᱩ ᱠᱤᱨᱚᱱ ᱟᱹᱰᱤ ᱱᱟᱯᱟᱭ ᱢᱤᱫᱴᱟᱝ ᱚᱱᱚᱬᱦᱮ ᱟᱸᱡᱚᱢᱟᱫ ᱵᱚᱱᱟ᱾ ᱟᱪᱪᱷᱟ, ᱚᱱᱟ ᱛᱟᱭᱱᱚᱢ ᱱᱚᱰᱮ ᱥᱮᱴᱮᱨ ᱢᱮᱱᱟᱭᱟ ᱚᱨᱪᱚᱱᱟ ᱦᱟᱸᱥᱫᱟ, ᱦᱮᱸ ᱥᱮ? ᱟᱢᱟᱜ ᱧᱩᱛᱩᱢ ᱫᱚ ᱚᱨᱪᱚᱱᱟ ᱦᱟᱸᱥᱫᱟ ᱥᱮ? ᱦᱳᱭ᱾ ᱦᱮᱸ, ᱚᱨᱪᱚᱱᱟ ᱦᱟᱸᱥᱫᱟ᱾ ᱟᱪᱪᱷᱟ ᱚᱨᱪᱚᱱᱟ, ᱟᱢ ᱫᱚ ᱚᱠᱟ ᱠᱞᱟᱥ ᱨᱮᱢ ᱯᱟᱲᱦᱟᱜᱼᱟ? 4᱾ ᱟᱢ ᱦᱚᱸ ᱠᱞᱟᱥ 4 ᱨᱮᱢ ᱯᱟᱲᱦᱟᱜᱼᱟ? ᱚᱠᱟ ᱥᱠᱩᱞ ᱨᱮ? ᱵᱷᱚᱜᱚᱵᱟᱱᱯᱩᱨ᱾ ᱵᱷᱚᱜᱚᱵᱟᱱᱯᱩᱨ ᱥᱠᱩᱞ ᱨᱮ᱾ ᱚᱨᱪᱚᱱᱟ ᱦᱟᱸᱥᱫᱟ, ᱟᱢ ᱫᱚ ᱪᱮᱫ ᱥᱟᱯᱲᱟᱣ ᱠᱟᱛᱮᱢ ᱦᱮᱡ ᱟᱠᱟᱱᱟ? ᱥᱮᱨᱮᱧ᱾ ᱥᱮᱨᱮᱧᱟᱢ? ᱪᱮᱫ ᱥᱮᱨᱮᱧ? ᱫᱚᱝ ᱥᱮᱨᱮᱧ᱾ ᱫᱚᱝ ᱥᱮᱨᱮᱧ? ᱦᱳᱭ᱾ ᱟᱪᱪᱷᱟ, ᱢᱟᱥᱮ ᱥᱮᱨᱮᱧ ᱢᱮ᱾ ᱵᱤᱨ ᱵᱩᱨᱩᱢ ᱫᱟᱬᱟᱱ ᱨᱮ ᱥᱮ ᱫᱟᱨᱮ ᱱᱟᱹᱲᱤᱢ ᱴᱷᱤᱠᱟᱹᱭᱟ, ᱥᱟᱹᱨᱤ ᱥᱟᱨᱡᱚᱢ ᱫᱟᱨᱮ ᱦᱟᱹᱨᱭᱟᱹᱲ ᱜᱮ ᱫᱚ ᱜᱚ, ᱥᱟᱹᱨᱤ ᱥᱟᱨᱡᱚᱢ ᱫᱟᱨᱮ ᱦᱟᱹᱨᱭᱟᱹᱲ ᱜᱮ ᱫᱚ᱾ ᱫᱤᱥᱚᱢᱮᱢ ᱫᱟᱬᱟᱱ ᱨᱮ ᱥᱮ ᱡᱟᱹᱛᱤ ᱫᱷᱚᱨᱚᱢᱮᱢ ᱴᱷᱤᱠᱟᱹᱭᱟ, ᱟᱵᱚ ᱥᱟᱱᱛᱟᱲ ᱡᱟᱹᱛᱤ ᱨᱤᱞᱟᱹᱢᱟᱞᱟ ᱜᱚ, ᱟᱵᱚ ᱥᱟᱱᱛᱟᱲ ᱡᱟᱹᱛᱤ ᱨᱤᱞᱟᱹᱢᱟᱞᱟ᱾ ᱚᱨᱪᱚᱱᱟ ᱦᱟᱸᱥᱫᱟ ᱢᱤᱫᱴᱟᱝ ᱥᱮᱨᱮᱧ ᱮ ᱟᱸᱡᱚᱢᱟᱫ ᱵᱚᱱᱟ᱾ ᱵᱟᱹᱵᱩ, ᱟᱢᱟᱜ ᱧᱩᱛᱩᱢ ᱫᱚ ᱪᱮᱫ? ᱫᱮᱵᱽᱨᱟᱡᱽ ᱵᱮᱥᱨᱟ᱾ ᱫᱮᱵᱽᱨᱟᱡᱽ ᱵᱮᱥᱨᱟ᱾ ᱚᱠᱟ ᱠᱞᱟᱥ ᱨᱮᱢ ᱯᱟᱲᱦᱟᱜᱼᱟ? 3᱾ ᱠᱞᱟᱥ 3 ᱨᱮ᱾ ᱚᱠᱟᱨᱮ? ᱟᱹᱛᱩ ᱨᱮᱱᱟᱜ᱾ ᱟᱹᱛᱩ ᱨᱮᱱᱟᱜ ᱥᱠᱩᱞ ᱨᱮᱜᱮ? ᱟᱪᱪᱷᱟ, ᱫᱮᱵᱽᱨᱟᱡᱽ, ᱟᱢ ᱫᱚ ᱪᱮᱫ ᱮᱢ ᱟᱸᱡᱚᱢ ᱟᱵᱚᱱᱟ? ᱤᱧ ᱢᱤᱫᱴᱟᱝ ᱠᱟᱹᱦᱱᱤᱧ ᱞᱟᱹᱭᱟ᱾ ᱠᱟᱹᱦᱱᱤᱢ ᱞᱟᱹᱭᱟ? ᱟᱪᱪᱷᱟ, ᱢᱟᱥᱮ ᱞᱟᱹᱭ ᱢᱮ, ᱠᱟᱹᱦᱱᱤ ᱨᱮᱱᱟᱜ ᱧᱩᱛᱩᱢ ᱪᱮᱫ? ᱥᱟᱨᱜᱟ ᱦᱚᱯᱚᱱ᱾ ᱥᱟᱨᱜᱟ ᱦᱚᱯᱚᱱ ᱰᱷᱩᱞᱟᱹ ᱪᱮᱛᱟᱱ ᱨᱮ ᱫᱮᱡ ᱟᱠᱟᱱ ᱛᱮ ᱫᱟᱬᱟ ᱵᱟᱲᱟᱭᱮᱫᱟᱭ᱾ ᱪᱮᱫ ᱪᱚ ᱥᱤᱵᱤᱞ ᱜᱮ ᱥᱚ ᱧᱟᱢ ᱠᱮᱫᱮᱭᱟ᱾ ᱟᱡ ᱭᱳ ᱦᱚᱦᱚᱣᱟᱭ ᱠᱟᱱᱟᱭ, "ᱮ ᱭᱳ, ᱦᱤᱡᱩᱜ ᱢᱮ, ᱱᱚᱰᱮ ᱥᱤᱵᱤᱞ ᱜᱮ ᱥᱚ ᱧᱟᱢ ᱠᱤᱫᱤᱧᱟ᱾" ᱥᱟᱨᱜᱟ ᱦᱚᱯᱚᱱ ᱡᱤ ᱡᱤ ᱛᱮ ᱪᱟᱜ ᱠᱟᱱᱟᱭ᱾ ᱧᱮᱞᱟᱭ ᱵᱟᱨᱭᱟ ᱯᱟᱴᱞᱟ ᱛᱮᱨᱮ ᱠᱟᱭᱨᱟ ᱵᱤᱞᱤ ᱢᱮᱱᱟᱜᱼᱟ᱾ ᱟᱡ ᱭᱳ ᱥᱮ ᱦᱮᱡ ᱟᱛᱮ ᱢᱮᱛᱟᱭ ᱠᱟᱱᱟᱭ, "ᱮ ᱭᱳ, ᱤᱧ ᱚᱱᱮ ᱠᱟᱭᱨᱟ ᱵᱤᱞᱤ ᱡᱚᱢᱩᱱ, ᱪᱚᱞᱚ ᱥᱮ ᱤᱧ ᱧᱮᱞᱟ᱾" ᱟᱡ ᱭᱳ ᱞᱟᱹᱭᱫᱟᱭ, "ᱵᱟᱹᱵᱩ, ᱚᱱᱮ ᱠᱟᱭᱨᱟ ᱵᱤᱞᱤ ᱫᱚ ᱟᱞᱚᱢ ᱡᱚᱢᱟ, ᱚᱸᱰᱮ ᱫᱚ ᱫᱷᱟᱨᱚᱯ ᱠᱚ ᱚᱰᱟᱣ ᱠᱟᱫᱟ᱾ ᱟᱢ ᱱᱚᱰᱮ ᱫᱩᱜ ᱦᱟᱛᱟᱲᱚᱜ ᱢᱮ, ᱤᱧ ᱟᱢ ᱞᱟᱹᱜᱤᱫ ᱠᱟᱭᱨᱟ ᱵᱤᱞᱤ ᱯᱤᱡᱟᱹᱣ ᱟᱹᱜᱩᱣᱟᱢ ᱠᱟᱱᱟ ᱞᱟᱝ᱾" ᱟᱡ ᱭᱳ ᱫᱚ ᱪᱟᱞᱟᱣᱮᱱᱟᱭ᱾ ᱥᱟᱨᱜᱟ ᱦᱚᱯᱚᱱᱟᱜ ᱞᱳᱵᱷ ᱵᱟᱝ ᱥᱟᱢᱵᱲᱟᱣ ᱞᱮᱱ ᱛᱟᱭᱟ᱾ ᱯᱟᱴᱟ ᱞᱟᱛᱟᱨ ᱨᱮ ᱵᱚᱞᱚᱭᱮᱱᱟᱭ ᱛᱮ ᱠᱟᱭᱨᱟ ᱵᱤᱞᱤ ᱡᱚᱢ ᱪᱷᱩᱴᱟᱹᱣ ᱮᱱᱟᱭ᱾ ᱪᱮᱫ ᱪᱚ ᱦᱤᱞᱟᱹᱣᱮᱱᱟ᱾ ᱥᱟᱨᱜᱟ ᱦᱚᱯᱚᱱ ᱫᱟᱹᱲ ᱩᱰᱩᱝᱚᱜ ᱠᱟᱱᱛᱮ ᱰᱟᱸᱰᱟ ᱨᱮ ᱫᱷᱟᱨᱚᱯ ᱮᱱᱟᱭ᱾ ᱪᱮᱸᱜ ᱪᱮᱸᱜ ᱨᱟᱜ ᱮᱫᱟᱭ, ᱪᱮᱸᱜ ᱪᱮᱸᱜ ᱨᱟᱜ ᱮᱫᱟᱭ᱾ ᱟᱡ ᱭᱳ ᱚᱱᱮ ᱟᱸᱡᱚᱢ ᱟᱛᱮ ᱜᱮ ᱫᱟᱹᱲ ᱦᱮᱡ ᱮᱱᱟᱭ᱾ ᱟᱡ ᱭᱳ ᱞᱟᱹᱭᱫᱟᱭ, "ᱵᱟᱹᱵᱩ, ᱤᱧᱟᱹᱜ ᱠᱟᱛᱷᱟ ᱫᱚ ᱵᱟᱝ ᱟᱸᱡᱚᱢ ᱞᱮᱫᱟᱢ᱾ ᱱᱤᱛᱚᱜ ᱫᱚ ᱥᱟᱨᱜᱟ ᱦᱚᱯᱚᱱ ᱨᱟᱜ ᱨᱟᱜ ᱛᱮ ᱜᱚᱡ ᱮᱱᱟᱭ᱾" ᱚᱱᱟ ᱠᱷᱟᱹᱛᱤᱨ ᱠᱚ ᱞᱟᱹᱭ ᱦᱚᱪᱚ ᱠᱟᱫᱟ ᱠᱚ, ᱵᱟᱵᱟ ᱟᱭᱳᱣᱟᱜ ᱠᱟᱛᱷᱟ ᱟᱸᱡᱚᱢ ᱦᱩᱭᱩᱜᱼᱟ ᱟᱨ ᱢᱟᱨᱟᱝ ᱦᱚᱲᱟᱜ ᱠᱟᱛᱷᱟ ᱠᱚ ᱟᱸᱡᱚᱢᱟ᱾ ᱫᱮᱵᱽᱨᱟᱡᱽ ᱵᱮᱥᱨᱟ ᱟᱹᱰᱤ ᱱᱟᱯᱟᱭ ᱢᱤᱫᱴᱟᱝ ᱠᱟᱹᱦᱱᱤ ᱟᱸᱡᱚᱢᱟᱫ ᱵᱚᱱᱟᱭ᱾ ᱢᱟᱹᱭ, ᱟᱢᱟᱜ ᱧᱩᱛᱩᱢ ᱫᱚ ᱪᱮᱫ? ᱜᱤᱛᱟ ᱦᱟᱸᱥᱫᱟ᱾ ᱜᱤᱛᱟ ᱦᱟᱸᱥᱫᱟ᱾ ᱚᱠᱟ ᱠᱞᱟᱥ ᱨᱮᱢ ᱯᱟᱲᱦᱟᱜᱼᱟ? ᱠᱞᱟᱥ 3᱾ ᱠᱞᱟᱥ 3 ᱨᱮᱱᱟᱜ, ᱟᱹᱛᱩ ᱨᱮᱱᱟᱜ ᱥᱠᱩᱞ ᱨᱮᱜᱮ? ᱦᱳᱭ᱾ ᱟᱪᱪᱷᱟ᱾ ᱢᱟᱹᱭ ᱜᱤᱛᱟ, ᱟᱢ ᱫᱚ ᱪᱮᱫ ᱥᱟᱯᱲᱟᱣ ᱠᱟᱛᱮᱢ ᱦᱮᱡ ᱟᱠᱟᱱᱟ? ᱥᱮᱨᱮᱧ᱾ ᱥᱮᱨᱮᱧ᱾ ᱪᱮᱫ ᱥᱮᱨᱮᱧ? ᱯᱚᱨᱚᱵᱽ᱾ ᱯᱚᱨᱚᱵᱽ ᱥᱮᱨᱮᱧ ᱮᱢ ᱥᱮᱨᱮᱧᱟ᱾ ᱢᱟᱥᱮ ᱥᱮᱨᱮᱧ ᱢᱮ᱾ ᱫᱟᱨᱮ ᱜᱩᱡᱩᱜ ᱠᱷᱟᱱ ᱧᱮᱞ ᱧᱮᱞ ᱛᱮ ᱢᱤᱨᱩ ᱪᱮᱬᱮ ᱨᱟᱜᱟᱭ, ᱢᱤᱨᱩ ᱪᱮᱬᱮ ᱨᱟᱜᱟᱭ ᱫᱟᱫᱟ ᱫᱟᱭᱟ ᱦᱟᱭᱟ ᱜᱮ, ᱢᱤᱨᱩ ᱪᱮᱬᱮ ᱨᱟᱜᱟᱭ ᱫᱟᱫᱟ ᱫᱟᱭᱟ ᱦᱟᱭᱟ ᱜᱮ᱾ ᱜᱩᱡᱩᱜ ᱠᱷᱟᱱ ᱟᱵᱚᱣᱟᱜ ᱡᱟᱹᱛᱤ ᱫᱷᱚᱨᱚᱢ ᱫᱟᱨᱮ, ᱜᱩᱡᱩᱜ ᱠᱷᱟᱱ ᱟᱵᱚᱣᱟᱜ ᱡᱟᱹᱛᱤ ᱫᱷᱚᱨᱚᱢ ᱫᱟᱨᱮ, ᱪᱮᱫᱟᱜ ᱵᱟᱵᱚᱱ ᱨᱟᱜᱟᱭ ᱫᱟᱫᱟ ᱟᱵᱚ ᱚᱱᱟ ᱧᱮᱞᱛᱮ? ᱪᱮᱫᱟᱜ ᱵᱟᱵᱚᱱ ᱨᱟᱜᱟᱭ ᱫᱟᱫᱟ ᱟᱵᱚ ᱚᱱᱟ ᱧᱮᱞᱛᱮ? ᱟᱹᱰᱤ ᱱᱟᱯᱟᱭ, ᱜᱤᱛᱟ ᱦᱟᱸᱥᱫᱟ, ᱟᱹᱰᱤ ᱱᱟᱯᱟᱭ ᱢᱤᱫᱴᱟᱝ ᱯᱚᱨᱚᱵᱽ ᱥᱮᱨᱮᱧ ᱮ ᱟᱸᱡᱚᱢᱟᱫ ᱵᱚᱱᱟ᱾ ᱵᱟᱹᱵᱩ, ᱟᱢᱟᱜ ᱧᱩᱛᱩᱢ ᱢᱟ ᱞᱟᱹᱭ ᱢᱮ᱾ ᱚᱵᱷᱤᱡᱤᱛ ᱢᱩᱨᱢᱩ᱾ ᱚᱵᱷᱤᱡᱤᱛ ᱢᱩᱨᱢᱩ᱾ ᱚᱵᱷᱤᱡᱤᱛ, ᱟᱢ ᱫᱚ ᱚᱠᱟ ᱠᱞᱟᱥ ᱨᱮᱢ ᱯᱟᱲᱦᱟᱜᱼᱟ? ᱠᱞᱟᱥ 5᱾ ᱠᱞᱟᱥ 5 ᱨᱮ? ᱚᱠᱟ ᱥᱠᱩᱞ ᱨᱮ? ᱯᱟᱸᱪᱡᱚᱲᱟ ᱦᱟᱭ ᱥᱠᱩᱞ᱾ ᱟᱪᱪᱷᱟ᱾ ᱚᱵᱷᱤᱡᱤᱛ, ᱟᱢ ᱫᱚ ᱪᱮᱫ ᱥᱟᱯᱲᱟᱣ ᱠᱟᱛᱮᱢ ᱦᱮᱡ ᱟᱠᱟᱱᱟ? ᱚᱱᱚᱬᱦᱮ᱾ ᱚᱱᱚᱬᱦᱮᱢ ᱞᱟᱹᱭᱟ? ᱚᱱᱚᱬᱦᱮ ᱨᱮᱱᱟᱜ ᱧᱩᱛᱩᱢ? ᱯᱟᱧᱪᱮᱛ ᱵᱩᱨᱩ ᱯᱟᱨᱚᱢ ᱠᱟᱛᱮ᱾ ᱯᱟᱧᱪᱮᱛ ᱵᱩᱨᱩ ᱯᱟᱨᱚᱢ ᱠᱟᱛᱮ? ᱟᱪᱪᱷᱟ, ᱢᱟᱥᱮ ᱞᱟᱹᱭ ᱢᱮ᱾ ᱯᱟᱧᱪᱮᱛ ᱵᱩᱨᱩ ᱪᱚᱴ ᱨᱮ ᱦᱟᱹᱲᱩᱭ ᱨᱩᱣᱟᱹᱜ ᱠᱟᱱ ᱟᱠᱟᱞ ᱥᱟᱠᱟᱞ᱾ ᱥᱚᱜᱚᱫ ᱫᱚ ᱨᱚᱜᱚᱫ ᱵᱚᱜᱚᱫ ᱨᱟᱱᱮ ᱯᱟᱸᱡᱟᱭ᱾ ᱪᱮᱢᱮᱧ ᱫᱚ ᱞᱮᱢᱮᱧ ᱞᱮᱢᱮᱧ ᱨᱟᱱᱮ ᱨᱤᱫ᱾ ᱦᱚᱨᱚ ᱫᱚ ᱛᱷᱚᱨᱚ ᱵᱚᱠᱚ ᱨᱟᱱᱮ ᱞᱟᱜᱟᱭ᱾ ᱛᱳᱭᱳ ᱫᱚ ᱛᱤ ᱛᱩᱱᱩᱢ᱾ ᱨᱩᱸᱰᱟᱹ ᱫᱚ ᱥᱩᱱᱩᱢ ᱵᱚᱸᱜᱟᱭ᱾ ᱵᱩᱨᱩ ᱞᱩᱠᱩᱭ ᱛᱤᱠᱤᱱ ᱡᱟᱲᱮ ᱠᱟᱱᱟ᱾ ᱵᱟᱹᱵᱩ ᱚᱵᱷᱤᱡᱤᱛ ᱱᱟᱯᱟᱭ ᱢᱤᱫᱴᱟᱝ ᱚᱱᱚᱬᱦᱮ ᱟᱸᱡᱚᱢᱟᱫ ᱵᱚᱱᱟ᱾ ᱚᱵᱷᱤᱡᱤᱛ, ᱭᱩ ᱵᱟᱵᱟᱣᱟᱜ ᱠᱟᱛᱷᱟ ᱠᱚᱢ ᱟᱸᱡᱚᱢ ᱜᱮᱭᱟ? ᱦᱳᱭ᱾ ᱯᱟᱲᱦᱟᱜ ᱫᱩᱲᱩᱵ ᱠᱤᱱ ᱞᱟᱹᱭᱟ? ᱦᱚᱸ᱾ ᱟᱢ ᱫᱩᱲᱩᱵ ᱟᱢ? ᱦᱚᱸ᱾ ᱟᱨ ᱡᱚᱠᱷᱚᱱ ᱠᱷᱮᱞᱮᱢ ᱪᱟᱞᱟᱜᱼᱟ, ᱮᱜᱮᱨ ᱜᱮᱭᱟ ᱠᱤᱱ? ᱦᱚᱸ᱾ ᱚᱠᱚᱭ ᱵᱮᱥᱤ ᱮᱜᱮᱨᱟ, ᱭᱩ ᱥᱮ ᱵᱟᱵᱟ? ᱚᱠᱚᱭ ᱦᱚᱸ ᱵᱟᱝ᱾ ᱚᱠᱚᱭ ᱦᱚᱸ ᱵᱟᱝ? ᱚᱠᱚᱭ ᱦᱚᱸ ᱵᱟᱹᱠᱤᱱ ᱮᱜᱮᱨ ᱢᱮᱭᱟ? ᱦᱚᱸ᱾ ᱟᱪᱪᱷᱟ, ᱟᱹᱰᱤ ᱱᱟᱯᱟᱭ᱾ ᱟᱢ ᱟᱢ ᱛᱮᱜᱮ ᱚᱞᱚᱜ ᱮᱢ ᱫᱩᱲᱩᱵᱼᱟ, ᱟᱢ ᱟᱢ ᱛᱮᱜᱮ ᱥᱠᱩᱞᱮᱢ ᱪᱟᱞᱟᱜᱼᱟ, ᱱᱚᱣᱟ ᱫᱚ ᱟᱹᱰᱤ ᱵᱷᱟᱜᱮ ᱠᱟᱛᱷᱟ ᱠᱟᱱᱟ᱾ ᱦᱮᱸ ᱢᱟᱹᱭ, ᱟᱢᱟᱜ ᱧᱩᱛᱩᱢ ᱢᱟ ᱞᱟᱹᱭ ᱢᱮ᱾ ᱠᱚᱞᱯᱚᱱᱟ ᱢᱟᱱᱰᱤ᱾ ᱠᱚᱞᱯᱚᱱᱟ ᱢᱟᱱᱰᱤ᱾ ᱠᱚᱞᱯᱚᱱᱟ, ᱟᱢ ᱫᱚ ᱚᱠᱟ ᱠᱞᱟᱥ ᱨᱮᱢ ᱯᱟᱲᱦᱟᱜᱼᱟ? ᱠᱞᱟᱥ 4᱾ ᱠᱞᱟᱥ 4 ᱨᱮ᱾ ᱚᱠᱟ ᱥᱠᱩᱞ? ᱟᱛᱳ ᱨᱮᱱᱟᱜ ᱥᱠᱩᱞ᱾ ᱟᱛᱳ ᱨᱮᱱᱟᱜ ᱥᱠᱩᱞ ᱨᱮᱜᱮ? ᱦᱳᱭ᱾ ᱟᱫᱚ ᱠᱚᱞᱯᱚᱱᱟ, ᱟᱢ ᱫᱚ ᱪᱮᱫ ᱥᱟᱯᱲᱟᱣ ᱠᱟᱛᱮᱢ ᱦᱮᱡ ᱟᱠᱟᱱᱟ? ᱠᱩᱫᱩᱢ᱾ ᱠᱩᱫᱩᱢᱮᱢ ᱞᱟᱹᱭᱟ? ᱦᱳᱭ᱾ ᱟᱪᱪᱷᱟ, ᱠᱩᱫᱩᱢᱮᱢ ᱞᱟᱹᱭᱟ, ᱠᱚᱞᱯᱚᱱᱟ ᱠᱩᱫᱩᱢᱮ ᱞᱟᱹᱭᱟ, ᱟᱨ ᱟᱯᱮ ᱡᱟᱦᱟᱸᱭ ᱠᱚᱯᱮ ᱥᱮᱴᱮᱨ ᱟᱠᱟᱱᱟ, ᱟᱯᱮ ᱫᱚ ᱛᱮᱞᱟ ᱯᱮ ᱞᱟᱹᱭᱟ ᱛᱚ? ᱟᱪᱪᱷᱟ, ᱠᱚᱞᱯᱚᱱᱟ, ᱢᱟᱥᱮ ᱢᱤᱫᱴᱟᱝ ᱠᱩᱫᱩᱢ ᱞᱟᱹᱭ ᱢᱮ᱾ ᱠᱩᱫᱩᱢ ᱨᱮ ᱠᱩᱲᱤᱫ ᱠᱩᱲᱤᱫ, ᱢᱤᱫᱴᱟᱝ ᱯᱩᱠᱷᱨᱤ ᱨᱮ ᱵᱟᱨ ᱨᱚᱠᱚᱢ ᱫᱟᱜ, ᱢᱟ ᱞᱟᱹᱭ ᱯᱮ ᱪᱮᱫ? ᱢᱤᱫᱴᱟᱝ ᱯᱩᱠᱷᱨᱤ ᱨᱮ ᱵᱟᱨ ᱨᱚᱠᱚᱢ ᱫᱟᱜ, ᱢᱟ ᱞᱟᱹᱭ ᱯᱮ ᱪᱮᱫ? ᱢᱟ ᱞᱟᱹᱭ ᱯᱮ᱾ ᱵᱮᱞᱮ᱾ ᱪᱮᱫ? ᱵᱮᱞᱮ᱾ ᱵᱮᱞᱮ᱾ ᱪᱮᱫ ᱴᱷᱤᱠᱮ ᱞᱟᱹᱭ ᱠᱟᱫᱟ? ᱦᱮᱸ᱾ ᱴᱷᱤᱠᱮ ᱞᱟᱹᱭ ᱠᱟᱫᱟ? ᱦᱳᱭ᱾ ᱟᱪᱪᱷᱟ, ᱟᱨ ᱠᱩᱫᱩᱢ ᱢᱮᱱᱟᱜ ᱛᱟᱢᱟ? ᱦᱳᱭ᱾ ᱟᱨ ᱢᱟ ᱞᱟᱹᱭ ᱢᱮ᱾ ᱠᱩᱫᱩᱢ ᱨᱮ ᱠᱩᱲᱤᱫ ᱠᱩᱲᱤᱫ, ᱤᱧ ᱧᱮᱞ ᱠᱚ ᱦᱮᱡ ᱮᱱᱟ, ᱟᱢ ᱠᱚ ᱤᱫᱤ ᱠᱮᱫ ᱢᱮᱭᱟ᱾ ᱤᱧ ᱧᱮᱞ ᱠᱚ ᱦᱮᱡ ᱮᱱᱟ, ᱟᱢ ᱠᱚ ᱤᱫᱤ ᱠᱮᱫ ᱢᱮᱭᱟ᱾ ᱚᱠᱚᱭ ᱯᱮ ᱞᱟᱹᱭ ᱫᱟᱲᱮᱭᱟᱜᱼᱟ ᱱᱚᱣᱟ ᱨᱮᱱᱟᱜ? ᱢᱟᱛᱠᱚᱢ᱾ ᱦᱮᱸ? ᱢᱟᱛᱠᱚᱢ᱾ ᱢᱟᱛᱠᱚᱢ᱾ ᱴᱷᱤᱠᱮ ᱞᱟᱹᱭ ᱠᱟᱫᱟ? ᱦᱳᱭ᱾ ᱟᱪᱪᱷᱟ᱾ ᱢᱟᱹᱭ, ᱟᱢ ᱫᱚ ᱨᱟᱞᱤ ᱠᱟᱱᱟᱢ ᱥᱮ? ᱦᱳᱭ᱾ ᱦᱮᱸ, ᱨᱟᱞᱤ ᱞᱟᱹᱭ ᱫᱟᱲᱮᱭᱟᱫᱟ᱾ ᱱᱚᱣᱟ ᱨᱮᱱᱟᱜ ᱛᱮᱞᱟ ᱫᱚ ᱦᱩᱭᱩᱜ ᱠᱟᱱᱟ ᱢᱟᱛᱠᱚᱢ᱾ ᱟᱪᱪᱷᱟ, ᱢᱟᱹᱭ ᱠᱚᱞᱯᱚᱱᱟ, ᱟᱢᱟᱜ ᱟᱨᱦᱚᱸ ᱠᱩᱫᱩᱢ ᱢᱮᱱᱟᱜᱼᱟ? ᱦᱳᱭ᱾ ᱦᱮᱸ, ᱢᱟ ᱞᱟᱹᱭ ᱢᱮ᱾ ᱠᱩᱫᱩᱢ ᱨᱮ ᱠᱩᱲᱤᱫ ᱠᱩᱲᱤᱫ ᱛᱤ ᱨᱮᱦᱚᱸ ᱵᱟᱭ ᱵᱷᱩᱞᱟ, ᱥᱚᱵ ᱥᱟᱨᱟᱫᱤᱱ ᱠᱚ ᱫᱟᱞᱮᱭᱟ, ᱢᱟ ᱞᱟᱹᱭ ᱯᱮ ᱪᱮᱫ? ᱚᱠᱚᱭ ᱞᱟᱹᱭᱟ? ᱤᱧ᱾ ᱟᱢ ᱜᱮᱢ ᱞᱟᱹᱭᱟ? ᱨᱟᱹᱞᱤ? ᱦᱳᱭ᱾ ᱟᱢ ᱜᱮᱢ ᱞᱟᱹᱭᱟ? ᱟᱪᱪᱷᱟ, ᱢᱟ ᱞᱟᱹᱭ ᱢᱮ᱾ ᱰᱷᱟᱠ᱾ ᱰᱷᱟᱠ᱾ ᱴᱷᱤᱠᱮ ᱞᱟᱹᱭ ᱠᱟᱫᱟ? ᱦᱳᱭ᱾ ᱟᱪᱪᱷᱟ, ᱱᱚᱣᱟ ᱦᱚᱸ ᱴᱷᱤᱠᱮ ᱞᱟᱹᱭ ᱠᱟᱫᱟ᱾ ᱟᱨ ᱠᱩᱫᱩᱢ ᱢᱮᱱᱟᱜ ᱛᱟᱢᱟ? ᱦᱳᱭ᱾ ᱦᱮᱸ, ᱢᱟ ᱞᱟᱹᱭ ᱢᱮ᱾ ᱠᱩᱫᱩᱢ ᱨᱮ ᱠᱩᱲᱤᱫ ᱠᱩᱲᱤᱫ ᱫᱟᱜ ᱧᱩ ᱞᱮᱠᱷᱟᱱ ᱜᱮ ᱜᱩᱡᱩᱜᱼᱟᱭ᱾ ᱫᱟᱜ ᱧᱩ ᱞᱮᱠᱷᱟᱱ ᱜᱮ ᱜᱩᱡᱩᱜᱼᱟᱭ᱾ ᱚᱠᱚᱭ ᱯᱮ ᱞᱟᱹᱭ ᱫᱟᱲᱮᱭᱟᱜᱼᱟ? ᱤᱧ᱾ ᱟᱢ ᱜᱮᱢ ᱞᱟᱹᱭᱟ? ᱡᱷᱚᱛᱚ ᱜᱮᱢ ᱵᱟᱰᱟᱭᱟ ᱟᱢ ᱫᱚ᱾ ᱟᱪᱪᱷᱟ, ᱢᱟ ᱞᱟᱹᱭ ᱢᱮ ᱪᱮᱫ? ᱥᱮᱸᱜᱮᱞ᱾ ᱥᱮᱸᱜᱮᱞ, ᱴᱷᱤᱠᱮ ᱞᱟᱹᱭ ᱠᱟᱫᱟ? ᱦᱳᱭ᱾ ᱟᱪᱪᱷᱟ, ᱥᱮᱸᱜᱮᱞ ᱫᱚ ᱫᱟᱜ ᱮ ᱧᱩ ᱞᱮᱠᱷᱟᱱ ᱜᱮ ᱜᱩᱡᱩᱜᱼᱟ, ᱦᱮᱸ ᱥᱮ? ᱦᱳᱭ᱾ ᱦᱮᱸ᱾ ᱟᱪᱪᱷᱟ, ᱟᱨ ᱠᱩᱫᱩᱢ ᱢᱮᱱᱟᱜ ᱛᱟᱢᱟ? ᱵᱟᱝ᱾ ᱟᱫᱚ ᱢᱩᱪᱟᱹᱫ ᱮᱱ ᱛᱟᱢᱟ? ᱦᱳᱭ᱾ ᱟᱪᱪᱷᱟ, ᱠᱚᱞᱯᱚᱱᱟ ᱢᱟᱱᱰᱤ ᱠᱩᱫᱩᱢᱮ ᱟᱸᱡᱚᱢᱟᱫ ᱵᱚᱱᱟ ᱟᱨ ᱨᱟᱹᱞᱤ ᱢᱟᱱᱰᱤ ᱛᱮᱞᱟᱭ ᱮᱢ ᱠᱮᱫᱟ᱾ ᱱᱤᱛᱚᱜ ᱫᱚ ᱵᱟᱹᱵᱩ, ᱧᱩᱛᱩᱢ ᱞᱟᱹᱭ ᱛᱟᱢ ᱞᱟᱦᱟᱛᱮ᱾ ᱢᱤᱞᱚᱱ ᱠᱤᱥᱠᱩ᱾ ᱢᱤᱞᱚᱱ ᱠᱤᱥᱠᱩ? ᱦᱳᱭ᱾ ᱢᱤᱞᱚᱱ ᱠᱤᱥᱠᱩ, ᱢᱤᱞᱚᱱ, ᱟᱢ ᱫᱚ ᱡᱷᱚᱛᱚ ᱠᱷᱚᱱᱮᱢ ᱦᱩᱰᱤᱧᱟ ᱧᱮᱞᱚᱜ ᱠᱟᱱᱟ, ᱦᱮᱸ? ᱛᱤᱱᱟᱹᱜ ᱩᱢᱮᱨ ᱛᱟᱢ? ᱵᱟᱰᱟᱭᱟᱢ? ᱵᱟᱝ᱾ ᱵᱟᱢ ᱵᱟᱰᱟᱭᱟ᱾ ᱪᱮᱫ ᱨᱮᱢ ᱯᱟᱲᱦᱟᱜᱼᱟ? 1᱾ ᱠᱞᱟᱥ 1 ᱨᱮᱢ ᱯᱟᱲᱦᱟᱜᱼᱟ? ᱦᱳᱭ᱾ ᱟᱨ ᱥᱠᱩᱞᱮᱢ ᱪᱟᱞᱟᱜ ᱜᱮᱭᱟ ᱥᱮ ᱵᱟᱝ? ᱵᱟᱝ᱾ ᱵᱟᱝ? ᱟᱪᱪᱷᱟ, ᱥᱟᱹᱨᱤ ᱠᱟᱛᱷᱟᱢ ᱞᱟᱹᱭ ᱠᱮᱫᱟ, ᱦᱮᱸ ᱥᱮ? ᱛᱟᱦᱞᱮ ᱠᱞᱟᱥ 1 ᱨᱮ ᱪᱤᱠᱟᱹᱛᱮᱢ ᱯᱟᱲᱦᱟᱜ ᱠᱟᱱᱟ, ᱥᱠᱩᱞ ᱵᱟᱢ ᱪᱟᱞᱟᱜ ᱠᱷᱟᱱ? ᱥᱚᱵ ᱫᱤᱱ ᱜᱮ ᱵᱟᱹᱧ ᱪᱟᱞᱟᱜ ᱜᱮᱭᱟ᱾ ᱪᱟᱞᱟᱜ ᱜᱮᱭᱟᱢ, ᱵᱟᱝ ᱥᱮ? ᱥᱠᱩᱞ ᱫᱚᱢ ᱪᱟᱞᱟᱜ ᱜᱮᱭᱟ? ᱦᱮᱸ, ᱪᱟᱞᱟᱜ ᱜᱮᱭᱟ᱾ ᱢᱤᱞᱚᱱ ᱮᱲᱮ ᱠᱟᱛᱷᱟ ᱵᱟᱭ ᱞᱟᱹᱭᱟ, ᱥᱠᱩᱞ ᱫᱚᱭ ᱪᱟᱞᱟᱜ ᱜᱮᱭᱟ᱾ ᱟᱪᱪᱷᱟ, ᱢᱤᱞᱚᱱ ᱠᱤᱥᱠᱩ, ᱢᱤᱞᱚᱱ, ᱟᱢ ᱫᱚ ᱪᱮᱫ ᱥᱟᱯᱲᱟᱣ ᱠᱟᱛᱮᱢ ᱦᱮᱡ ᱟᱠᱟᱱᱟ? ᱥᱮᱨᱮᱧ᱾ ᱥᱮᱨᱮᱧᱟᱢ? ᱪᱮᱫ ᱥᱮᱨᱮᱧ? ᱚᱱᱟ ᱫᱚ ᱵᱟᱹᱧ ᱵᱟᱰᱟᱭᱟ᱾ ᱵᱟᱢ ᱵᱟᱰᱟᱭᱟ? ᱠᱷᱟᱹᱞᱤ ᱥᱮᱨᱮᱧ ᱜᱮᱢ ᱵᱟᱰᱟᱭᱟ, ᱦᱮᱸ ᱥᱮ? ᱦᱮᱸ, ᱴᱷᱤᱠ, ᱴᱷᱤᱠ, ᱴᱷᱤᱠ᱾ ᱟᱪᱪᱷᱟ, ᱢᱟᱥᱮ ᱥᱮᱨᱮᱧ ᱢᱮ᱾ ᱫᱷᱟᱹᱨᱛᱤ ᱨᱮᱵᱚᱱ ᱡᱟᱱᱟᱢ ᱟᱠᱟᱱ ᱡᱚᱛᱚ ᱠᱷᱚᱱᱟᱜ ᱢᱟᱲᱟᱝ ᱛᱮ, ᱟᱲᱟᱝ ᱫᱚᱵᱚᱱ ᱡᱤᱭᱟᱹᱣ ᱞᱮᱜᱼᱟ ᱟᱵᱚ ᱜᱮ ᱢᱟᱲᱟᱝ᱾ ᱟᱲᱟᱝ ᱫᱚᱵᱚᱱ ᱡᱤᱭᱟᱹᱣ ᱞᱮᱜᱼᱟ ᱟᱵᱚ ᱜᱮ ᱢᱟᱲᱟᱝ᱾ ᱦᱩᱲᱩᱫ ᱠᱷᱩᱱᱴᱤ ᱫᱷᱤᱨᱤ ᱫᱟᱨᱮ ᱟᱵᱚ ᱜᱮᱵᱚᱱ ᱵᱟᱛᱟᱣᱟ᱾ ᱵᱚᱸᱜᱟ ᱵᱩᱨᱩ ᱫᱮᱵᱟ ᱥᱮᱵᱟ ᱟᱵᱚ ᱜᱮ ᱢᱟᱲᱟᱝ᱾ ᱵᱚᱸᱜᱟ ᱵᱩᱨᱩ ᱫᱮᱵᱟ ᱥᱮᱵᱟ ᱟᱵᱚ ᱜᱮ ᱢᱟᱲᱟᱝ᱾ ᱟᱹᱰᱤ ᱱᱟᱯᱟᱭ᱾ ᱵᱟᱹᱵᱩ ᱢᱤᱞᱚᱱ, ᱟᱹᱰᱤ ᱱᱟᱯᱟᱭ ᱢᱤᱫᱴᱟᱝ ᱥᱮᱨᱮᱧ ᱮ ᱟᱸᱡᱚᱢᱟᱫ ᱵᱚᱱᱟ᱾ ᱠᱞᱟᱥ 1 ᱨᱮᱢ ᱯᱟᱲᱦᱟᱜᱼᱟ, ᱟᱹᱰᱤ ᱡᱷᱚᱛᱚ ᱠᱷᱚᱱᱮᱢ ᱦᱩᱰᱤᱧᱟ, ᱮᱱᱛᱮ ᱨᱮᱦᱚᱸ ᱟᱹᱰᱤ ᱱᱟᱯᱟᱭᱮᱢ ᱥᱮᱨᱮᱧ ᱠᱮᱫᱟ᱾ ᱟᱪᱪᱷᱟ, ᱱᱤᱛᱚᱜ ᱫᱚ ᱢᱟᱹᱭ, ᱟᱢᱟᱜ ᱧᱩᱛᱩᱢ ᱫᱚ ᱪᱮᱫ? ᱥᱩᱯᱚᱨᱱᱟ ᱢᱩᱨᱢᱩ᱾ ᱥᱩᱯᱚᱨᱱᱟ ᱢᱩᱨᱢᱩ᱾ ᱥᱩᱯᱚᱨᱱᱟ ᱫᱚ ᱚᱠᱟ ᱠᱞᱟᱥ ᱨᱮᱢ ᱯᱟᱲᱦᱟᱜᱼᱟ? 3᱾ 3᱾ ᱟᱪᱪᱷᱟ, ᱟᱢ ᱦᱚᱸ ᱥᱠᱩᱞ ᱵᱟᱢ ᱪᱟᱞᱟᱜᱼᱟ ᱢᱤᱞᱚᱱ ᱞᱮᱠᱟ? ᱥᱮ ᱪᱟᱞᱟᱜ ᱜᱮᱭᱟᱢ? ᱦᱮᱸ᱾ ᱟᱪᱪᱷᱟ, ᱥᱠᱩᱞ ᱡᱚᱠᱷᱚᱱ ᱵᱟᱢ ᱪᱟᱞᱟᱜᱼᱟ, ᱭᱩ ᱵᱟᱵᱟ ᱠᱤᱱ ᱮᱜᱮᱨᱟ? ᱦᱮᱸ᱾ ᱮᱜᱮᱨ ᱜᱮᱭᱟ ᱠᱤᱱ? ᱮᱜᱮᱨ ᱞᱮᱠᱷᱟᱱ ᱠᱤᱱ ᱟᱫᱚ ᱥᱠᱩᱞᱮᱢ ᱪᱟᱞᱟᱜᱼᱟ, ᱦᱮᱸ ᱥᱮ? ᱦᱳᱭ᱾ ᱦᱮᱸ᱾ ᱥᱩᱯᱚᱨᱱᱟ, ᱟᱢ ᱫᱚ ᱪᱮᱫ ᱥᱟᱯᱲᱟᱣ ᱠᱟᱛᱮᱢ ᱦᱮᱡ ᱟᱠᱟᱱᱟ? ᱚᱱᱚᱬᱦᱮ᱾ ᱚᱱᱚᱬᱦᱮᱢ ᱞᱟᱹᱭᱟ? ᱟᱪᱪᱷᱟ, ᱚᱠᱚᱭᱟᱜ ᱚᱞ ᱚᱱᱚᱬᱦᱮᱢ ᱞᱟᱹᱭ ᱫᱟᱲᱮᱭᱟᱜᱼᱟ? ᱦᱮᱸ᱾ ᱚᱠᱚᱭᱟᱜ? ᱜᱳᱯᱟᱞ ᱪᱚᱱᱫᱨᱚ ᱢᱩᱨᱢᱩ᱾ ᱜᱳᱯᱟᱞ ᱪᱚᱱᱫᱨᱚ ᱢᱩᱨᱢᱩ᱾ ᱟᱪᱪᱷᱟ, ᱢᱟᱥᱮ ᱞᱟᱹᱭ ᱢᱮ ᱚᱱᱚᱬᱦᱮ᱾ ᱯᱩᱠᱷᱨᱤ ᱜᱟᱹᱦᱤᱨ ᱱᱟᱹᱭ ᱜᱟᱹᱦᱤᱨ ᱜᱟᱹᱦᱤᱨ ᱫᱚᱨᱭᱟ ᱫᱟᱜ, ᱢᱚᱱᱮᱨ ᱠᱟᱛᱷᱟ ᱫᱟᱜ ᱞᱮᱠᱟ ᱫᱚ ᱜᱟᱹᱦᱤᱨ ᱵᱟᱹᱱᱩᱜᱼᱟ᱾ ᱠᱩᱧ ᱫᱟᱜ ᱰᱟᱹᱰᱤ ᱫᱟᱜ ᱟᱹᱰᱤ ᱜᱮ ᱥᱤᱵᱤᱞᱟ, ᱨᱚᱯᱚᱲ ᱥᱤᱵᱤᱞ ᱫᱟᱜ ᱞᱮᱠᱟ ᱫᱚ ᱥᱤᱵᱤᱞ ᱵᱟᱹᱱᱩᱜᱼᱟ᱾ ᱥᱮᱨᱢᱟ ᱫᱟᱜ ᱟᱡᱟᱨ ᱫᱟᱜ ᱡᱚᱠᱷᱟ ᱜᱟᱱᱚᱜᱼᱟ, ᱢᱮᱫ ᱫᱟᱜ ᱡᱚᱠᱷᱟ ᱞᱮᱠᱟ ᱫᱚ ᱮᱠᱟᱞ ᱵᱟᱹᱱᱩᱜᱼᱟ᱾ ᱟᱹᱰᱤ ᱱᱟᱯᱟᱭ ᱢᱤᱫᱴᱟᱝ ᱚᱱᱚᱬᱦᱮᱢ ᱟᱸᱡᱚᱢᱟᱫ ᱵᱚᱱᱟ, ᱥᱩᱯᱚᱨᱱᱟ᱾ ᱟᱨ ᱫᱤᱱᱟᱹᱢ ᱥᱠᱩᱞ ᱪᱟᱞᱟᱜ ᱢᱮ, ᱦᱳᱭ ᱥᱮ? ᱦᱚᱸ᱾ ᱢᱟᱹᱭ, ᱟᱢᱟᱜ ᱧᱩᱛᱩᱢ ᱫᱚ ᱪᱮᱫ? ᱯᱚᱭᱨᱟᱱᱤ ᱢᱟᱱᱰᱤ᱾ ᱯᱚᱭᱨᱟᱱᱤ ᱢᱟᱱᱰᱤ᱾ ᱚᱠᱟ ᱠᱞᱟᱥ ᱨᱮᱢ ᱯᱟᱲᱦᱟᱜᱼᱟ? ᱥᱤᱥᱩ 1᱾ ᱟᱢ ᱦᱚᱸ 1 ᱨᱮᱢ ᱯᱟᱲᱦᱟᱜᱼᱟ? ᱥᱤᱥᱩ 1᱾ ᱚ, ᱟᱢ ᱫᱚ ᱥᱤᱥᱩ 1 ᱨᱮᱢ ᱯᱟᱲᱦᱟᱜᱼᱟ? ᱦᱳᱭ᱾ ᱥᱠᱩᱞᱮᱢ ᱪᱟᱞᱟᱜᱼᱟ ᱥᱮ ᱵᱟᱝ? ᱦᱳᱭ᱾ ᱪᱟᱞᱟᱜ ᱜᱮᱭᱟᱢ? ᱦᱮᱸ᱾ ᱵᱟᱢ ᱪᱟᱞᱟᱜᱼᱟ? ᱦᱮᱸ᱾ ᱦᱮᱸ, ᱪᱟᱞᱟᱜ ᱢᱮ, ᱫᱤᱱᱟᱹᱢ ᱥᱠᱩᱞ ᱪᱟᱞᱟᱜ ᱢᱮ, ᱦᱮᱸ ᱥᱮ? ᱢᱤᱞᱚᱱ ᱞᱮᱠᱟ ᱫᱚ ᱟᱞᱚ, ᱦᱮᱸ ᱥᱮ? ᱫᱤᱱᱟᱹᱢ ᱥᱠᱩᱞ ᱪᱟᱞᱟᱜ ᱢᱮ᱾ ᱛᱤᱨᱮ ᱥᱠᱩᱞ ᱮᱦᱚᱵᱚᱜ ᱛᱟᱯᱮᱭᱟ? 10ᱴᱟ᱾ 10ᱴᱟ ᱨᱮ, ᱦᱳᱭ ᱛᱚᱢ ᱵᱟᱰᱟᱭᱟ, 10ᱴᱟ ᱨᱮ᱾ ᱦᱮᱸ, ᱯᱚᱭᱨᱟᱱᱤ, ᱟᱢ ᱫᱚ ᱪᱮᱫ ᱮᱢ ᱟᱸᱡᱚᱢ ᱟᱵᱚᱱᱟ? ᱚᱱᱚᱬᱦᱮ᱾ ᱚᱱᱚᱬᱦᱮ? ᱟᱪᱪᱷᱟ, ᱢᱟᱥᱮ ᱞᱟᱹᱭ ᱢᱮ᱾ ᱪᱩᱨᱩ ᱪᱩᱨᱩ ᱪᱩᱨᱩ, ᱯᱟᱱᱛᱮ ᱪᱮᱛᱟᱱ ᱟᱢᱟᱜ ᱡᱟᱹᱨᱤ, ᱵᱚᱦᱚᱜ ᱵᱟᱝ ᱮᱢ ᱛᱤᱨᱩᱵ, ᱡᱚᱢᱟᱢ ᱥᱮᱛᱟᱜ ᱟᱹᱭᱩᱵ, ᱞᱟᱜᱟᱢ ᱨᱮᱦᱚᱸ ᱵᱚᱛᱚᱨ ᱜᱮ ᱵᱟᱝ, ᱜᱷᱟᱱᱮᱢ ᱩᱭᱩᱝ ᱪᱩᱸᱰᱩᱠ, ᱵᱟᱸᱫᱤ ᱞᱟᱛᱟᱨ ᱦᱟᱹᱱᱤ ᱛᱚᱨᱟᱨ ᱯᱩᱥᱤ ᱢᱮᱱᱟᱭ ᱫᱩᱲᱩᱵ᱾ ᱯᱚᱭᱨᱟᱱᱤ ᱥᱤᱥᱩ 1 ᱨᱮ ᱯᱟᱲᱦᱟᱜᱼᱟ᱾ ᱯᱚᱭᱨᱟᱱᱤ ᱢᱟᱱᱰᱤ ᱢᱤᱫᱴᱟᱝ ᱱᱟᱯᱟᱭ ᱚᱱᱚᱬᱦᱮ ᱟᱸᱡᱚᱢᱟᱫ ᱵᱚᱱᱟ᱾ ᱟᱪᱪᱷᱟ, ᱛᱮᱦᱮᱧᱟᱜ ᱢᱤᱨᱩ ᱟᱲᱟᱝ ᱟᱠᱷᱲᱟ ᱨᱮ ᱡᱟᱦᱟᱸᱭ ᱠᱚᱯᱮ ᱥᱮᱴᱮᱨ ᱟᱠᱟᱱᱟ, ᱩᱱᱠᱩ ᱟᱨ ᱢᱤᱫ ᱫᱷᱟᱣ ᱟᱯᱮᱭᱟᱜ ᱧᱩᱛᱩᱢ ᱟᱯᱮ ᱛᱮ ᱞᱟᱹᱭ ᱛᱟᱵᱚᱱ ᱯᱮ᱾ ᱢᱟᱹᱭ, ᱟᱢᱟᱜ ᱧᱩᱛᱩᱢ ᱢᱟ ᱞᱟᱹᱭ ᱢᱮ, ᱚᱠᱚᱭ ᱠᱟᱱᱟᱢ ᱟᱢ ᱫᱚ? ᱰᱟᱞᱤ ᱢᱟᱱᱰᱤ᱾ ᱵᱟᱹᱵᱩ, ᱟᱢ? ᱵᱩᱫᱽᱫᱷᱚᱫᱮᱵ ᱢᱟᱱᱰᱤ᱾ ᱢᱟᱹᱭ, ᱟᱢ? ᱥᱩᱱᱤᱛᱟ ᱦᱮᱢᱵᱨᱚᱢ᱾ ᱦᱮᱸ, ᱵᱟᱹᱵᱩ, ᱟᱢᱟᱜ ᱧᱩᱛᱩᱢ? ᱠᱤᱨᱚᱱ ᱠᱤᱥᱠᱩ᱾ ᱠᱤᱨᱚᱱ ᱠᱤᱥᱠᱩ ᱛᱟᱦᱮᱸ ᱠᱟᱱᱟᱭ᱾ ᱟᱨ ᱢᱟᱹᱭ, ᱟᱢᱟᱜ? ᱚᱨᱪᱚᱱᱟ ᱦᱟᱸᱥᱫᱟ᱾ ᱚᱨᱪᱚᱱᱟ ᱦᱟᱸᱥᱫᱟ ᱫᱚ ᱥᱮᱨᱮᱧ ᱟᱸᱡᱚᱢᱟᱫ ᱵᱚᱱᱟ᱾ ᱵᱟᱹᱵᱩ, ᱟᱢ? ᱫᱮᱵᱽᱨᱟᱡᱽ ᱵᱮᱥᱨᱟ᱾ ᱫᱮᱵᱽᱨᱟᱡᱽ ᱵᱮᱥᱨᱟ ᱫᱚ ᱢᱤᱫᱴᱟᱝ ᱱᱟᱯᱟᱭ ᱠᱟᱹᱦᱱᱤ ᱟᱸᱡᱚᱢ ᱟᱠᱟᱫ ᱵᱚᱱᱟᱭ᱾ ᱢᱟᱹᱭ, ᱟᱢᱟᱜ ᱧᱩᱛᱩᱢ? ᱜᱤᱛᱟ ᱦᱟᱸᱥᱫᱟ᱾ ᱜᱤᱛᱟ ᱦᱟᱸᱥᱫᱟ ᱫᱚᱝ ᱥᱮᱨᱮᱧ ᱟᱸᱡᱚᱢ ᱟᱠᱟᱫ ᱵᱚᱱᱟ᱾ ᱵᱟᱹᱵᱩ, ᱟᱢᱟᱜ ᱧᱩᱛᱩᱢ? ᱚᱵᱷᱤᱡᱤᱛ ᱢᱩᱨᱢᱩ᱾ ᱚᱵᱷᱤᱡᱤᱛ ᱢᱩᱨᱢᱩ ᱚᱱᱚᱬᱦᱮ ᱞᱟᱹᱭ ᱟᱠᱟᱫᱟ᱾ ᱟᱪᱪᱷᱟ ᱢᱟᱹᱭ, ᱟᱢᱟᱜ ᱧᱩᱛᱩᱢ ᱢᱟ ᱞᱟᱹᱭ ᱢᱮ᱾ ᱠᱚᱞᱯᱚᱱᱟ ᱢᱟᱱᱰᱤ᱾ ᱠᱚᱞᱯᱚᱱᱟ ᱢᱟᱱᱰᱤ ᱫᱚ ᱠᱩᱫᱩᱢᱮ ᱟᱸᱡᱚᱢ ᱟᱠᱟᱫ ᱵᱚᱱᱟ, ᱟᱨ ᱡᱟᱦᱟᱸ ᱠᱩᱫᱩᱢ ᱨᱮᱱᱟᱜ ᱛᱮᱞᱟ ᱫᱚ ᱨᱟᱹᱞᱤ ᱮᱢ ᱟᱠᱟᱫᱟᱭ᱾ ᱟᱪᱪᱷᱟ ᱵᱟᱹᱵᱩ, ᱟᱢᱟᱜ ᱧᱩᱛᱩᱢ ᱢᱟ ᱞᱟᱹᱭ ᱢᱮ᱾ ᱢᱤᱞᱚᱱ ᱠᱤᱥᱠᱩ᱾ ᱢᱤᱞᱚᱱ ᱠᱤᱥᱠᱩ, ᱠᱞᱟᱥ 1 ᱨᱮᱢ ᱯᱟᱲᱦᱟᱜᱼᱟ᱾ ᱟᱨ ᱢᱟᱹᱭ, ᱟᱢᱟᱜ ᱧᱩᱛᱩᱢ? ᱥᱩᱯᱚᱨᱱᱟ ᱢᱩᱨᱢᱩ᱾ ᱥᱩᱯᱚᱨᱱᱟ ᱢᱩᱨᱢᱩ, ᱱᱟᱯᱟᱭ ᱚᱱᱚᱬᱦᱮᱢ ᱟᱸᱡᱚᱢ ᱟᱠᱟᱫ ᱞᱮᱭᱟ᱾ ᱦᱮᱸ, ᱟᱨ ᱢᱟᱹᱭ, ᱢᱩᱪᱟᱹᱫ ᱨᱮ ᱟᱢᱟᱜ ᱧᱩᱛᱩᱢ ᱞᱟᱹᱭ ᱢᱮ᱾ ᱯᱚᱭᱨᱟᱱᱤ ᱢᱟᱱᱰᱤ᱾ ᱯᱚᱭᱨᱟᱱᱤ ᱢᱟᱱᱰᱤ᱾ ᱱᱩᱠᱩ ᱵᱟᱹᱵᱩ ᱢᱟᱹᱭ ᱛᱟᱠᱚ ᱛᱮᱦᱮᱧ ᱢᱤᱨᱩ ᱟᱲᱟᱝ ᱟᱠᱷᱲᱟ ᱨᱮ ᱥᱮᱞᱮᱫ ᱠᱚ ᱛᱟᱦᱮᱸ ᱠᱟᱱᱟ᱾ ᱟᱠᱚᱣᱟᱜ ᱥᱮᱨᱮᱧ, ᱚᱱᱚᱬᱦᱮ, ᱠᱩᱫᱩᱢ ᱠᱚᱠᱚ ᱟᱸᱡᱚᱢᱟᱫ ᱵᱚᱱᱟ᱾ ᱟᱹᱰᱤ ᱱᱟᱯᱟᱭ᱾ ᱛᱮᱦᱮᱧ ᱫᱚ ᱛᱟᱦᱚᱞᱮ ᱠᱷᱟᱱ ᱱᱤᱱᱟᱹᱜ ᱜᱮ᱾ ᱢᱟᱹᱭ ᱛᱟᱠᱚ, ᱵᱟᱹᱵᱩ ᱛᱟᱠᱚ, ᱥᱟᱱᱟᱢ ᱠᱚ ᱱᱟᱯᱟᱭ ᱛᱟᱦᱮᱱ ᱛᱟᱵᱚᱱ ᱯᱮ᱾ ᱟᱨ ᱭᱩ ᱵᱟᱵᱟᱣᱟᱜ ᱠᱟᱛᱷᱟ ᱟᱸᱡᱚᱢ ᱯᱮ᱾ ᱫᱤᱱᱟᱹᱢ ᱥᱠᱩᱞ ᱪᱟᱞᱟᱜ ᱯᱮ, ᱚᱞᱚᱜ ᱥᱮᱬᱟᱭ ᱯᱮ᱾ ᱦᱳᱭ ᱥᱮ? ᱦᱳᱭ᱾ ᱛᱮᱦᱮᱧ ᱫᱚ ᱛᱟᱦᱚᱞᱮ ᱠᱷᱟᱱ ᱱᱚᱰᱮ ᱜᱮᱵᱚᱱ ᱢᱩᱪᱟᱹᱫᱟ᱾ ᱡᱚᱜᱽᱫᱤᱥᱯᱩᱨ ᱠᱤᱭᱟᱹ ᱡᱷᱟᱨᱱᱟ ᱨᱩᱥᱤᱠᱟ ᱜᱟᱶᱛᱟ ᱨᱮᱱ ᱵᱟᱹᱵᱩ ᱢᱟᱹᱭ ᱛᱟᱠᱚ ᱟᱭᱢᱟ ᱥᱮᱨᱮᱧ, ᱚᱱᱚᱬᱦᱮ, ᱠᱟᱹᱦᱱᱤ ᱠᱚᱠᱚ ᱟᱸᱡᱚᱢᱟᱫ ᱵᱚᱱᱟ, ᱠᱩᱫᱩᱢ ᱠᱚᱠᱚ ᱟᱸᱡᱚᱢᱟᱫ ᱵᱚᱱᱟ᱾ ᱛᱮᱦᱮᱧ ᱫᱚ ᱛᱟᱦᱚᱞᱮ ᱠᱷᱟᱱ ᱱᱤᱱᱟᱹᱜ ᱜᱮ, ᱟᱨᱦᱚᱸ ᱛᱟᱭᱚᱢ ᱫᱟᱨᱟᱢ ᱵᱚᱱ ᱧᱟᱯᱟᱢᱟ ᱱᱚᱣᱟ ᱢᱤᱨᱩ ᱟᱲᱟᱝ ᱟᱠᱷᱲᱟ ᱨᱮ᱾ ᱛᱮᱦᱮᱧ ᱫᱚ ᱛᱟᱦᱚᱞᱮ ᱠᱷᱟᱱ ᱱᱤᱱᱟᱹᱜ ᱜᱮ᱾ ᱦᱳᱭ ᱥᱮ? ᱦᱳᱭ᱾ ᱟᱸᱡᱚᱢ ᱠᱮᱫ ᱛᱟᱵᱚᱱᱟᱯᱮ ᱢᱤᱨᱩ ᱟᱲᱟᱝ ᱟᱠᱷᱲᱟ᱾ ᱥᱟᱯᱲᱟᱣ ᱨᱮᱫᱚ ᱠᱚ ᱛᱟᱦᱮᱸ ᱠᱟᱱᱟ ᱠᱤᱭᱟᱹ ᱡᱷᱟᱨᱱᱟ ᱨᱩᱥᱤᱠᱟ ᱜᱟᱶᱛᱟ, ᱡᱚᱜᱽᱫᱤᱥᱯᱩᱨ, ᱰᱮᱵᱨᱟ, ᱯᱚᱪᱷᱤᱢ ᱢᱮᱫᱽᱱᱤᱯᱩᱨ᱾ ᱛᱮᱦᱮᱧᱟᱜ ᱥᱟᱱᱛᱟᱲᱤ ᱟᱠᱷᱲᱟ ᱢᱩᱪᱟᱹᱫ ᱢᱟᱲᱟᱝ ᱟᱸᱡᱚᱢ ᱜᱚᱫ ᱛᱟᱯᱮ ᱜᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ 2 ᱴᱟᱲᱟᱝ 30 ᱴᱤᱲᱤᱡ ᱚᱠᱛᱚ ᱨᱮ ᱟᱸᱡᱚᱢᱟᱯᱮ ᱞᱟᱭᱤᱵᱷ ᱯᱷᱳᱱ ᱤᱱ ᱯᱨᱳᱜᱨᱟᱢ᱾ ᱤᱱᱟᱹ ᱛᱟᱭᱱᱚᱢ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮᱫᱚ ᱯᱮ ᱟᱸᱡᱚᱢᱟ ᱠᱚᱞᱭᱟᱱᱤ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱵᱟᱡᱟᱨ ᱦᱮᱢᱵᱽᱨᱚᱢ ᱟᱨ ᱥᱟᱶᱛᱮᱱ ᱠᱚᱣᱟᱜ ᱥᱮᱨᱮᱧ, ᱢᱚᱱᱳᱦᱚᱨ ᱢᱩᱨᱢᱩ ᱟᱨ ᱥᱟᱶᱛᱮᱱ ᱠᱚᱣᱟᱜ ᱥᱮᱨᱮᱧ᱾ ᱟᱨ ᱯᱮ ᱟᱸᱡᱚᱢᱟ ᱡᱩᱣᱟᱹᱱ ᱠᱚᱣᱟᱜ ᱟᱠᱷᱲᱟ᱾ ᱱᱚᱣᱟ ᱦᱤᱸᱥ ᱨᱮ ᱛᱷᱩᱛᱤ, ᱡᱩᱣᱟᱹᱱ ᱠᱚᱜᱮ ᱥᱟᱶᱛᱟ ᱨᱮᱱ ᱵᱤᱥᱤ ᱡᱟᱝ, ᱱᱚᱣᱟ ᱵᱟᱵᱚᱛ ᱛᱮ ᱞᱟᱹᱭᱟᱭ ᱡᱮᱢᱥ ᱦᱟᱸᱥᱫᱟ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾